ᱟᱨ ᱱᱩᱠᱩ ᱥᱟᱱᱟᱢ ᱜᱮ ᱱᱚᱜᱼᱚᱭ ᱦᱟᱺᱰᱤ, ᱛᱚ ᱦᱟᱺᱰᱤ ᱪᱮᱛᱟᱱ ᱨᱮ ᱡᱟᱦᱟᱸ ᱫᱷᱚᱨᱚᱢ ᱨᱮᱭᱟᱜ ᱢᱤᱫᱴᱮᱱ ᱢᱟᱨᱟᱝ ᱩᱯᱨᱩᱢ, ᱛᱚ ᱚᱱᱟ ᱦᱚᱸ ᱫᱤᱞᱞᱤ ᱨᱮᱭᱟᱜ ᱫᱚᱨᱵᱟᱨ ᱨᱮ ᱥᱮ ᱚᱱᱟ ᱢᱮᱢᱳᱨᱮᱱᱰᱟᱢ ᱠᱚᱯᱤ ᱠᱚᱨᱮ ᱵᱟᱝ ᱧᱮᱞ ᱧᱟᱢ ᱞᱮᱱᱟ ᱡᱮ ᱦᱟᱺᱰᱤ ᱫᱚ ᱟᱞᱮᱭᱟᱜ ᱫᱷᱚᱨᱚᱢ ᱨᱮᱭᱟᱜ ᱢᱤᱫᱴᱮᱱ ᱟᱹᱰᱤ ᱢᱟᱨᱟᱝ ᱵᱚᱸᱜᱟ ᱨᱮᱱᱟᱜ ᱩᱯᱟᱫᱟᱱ ᱠᱟᱱᱟ᱾ ᱜᱤᱫᱽᱨᱟᱹ ᱡᱮᱢᱚᱱ ᱥᱴᱟᱭᱯᱮᱱᱰ ᱯᱷᱨᱚᱢ ᱠᱚ ᱯᱮᱨᱮᱡ ᱞᱮᱠᱟ ᱱᱩᱠᱩ ᱦᱚᱸ ᱟᱠᱚ ᱯᱷᱨᱚᱢ ᱯᱮᱨᱮᱡ ᱠᱟᱛᱮ ᱚᱸᱰᱮ ᱠᱚ ᱤᱫᱤᱭᱮᱫ ᱠᱟᱱ ᱛᱟᱠᱚᱣᱟ᱾ ᱢᱟᱱᱮ ᱟᱠᱚ ᱛᱮᱦᱚᱸ ᱵᱟᱠᱚ ᱤᱫᱤᱭᱮᱫᱟ᱾ ᱚᱠᱚᱭ ᱪᱚᱝ ᱚᱱᱟ ᱤᱫᱤ ᱞᱟᱹᱜᱤᱫ ᱮ ᱦᱮᱡ ᱟᱠᱟᱱᱟ, ᱩᱱᱤᱭ ᱤᱫᱤᱭᱮᱫᱟ᱾ ᱟᱫᱚ ᱚᱱᱟ ᱡᱟᱭᱜᱟ ᱢᱚᱛᱚ ᱥᱮᱴᱮᱨᱚᱜᱼᱟ ᱥᱮ ᱵᱟᱝ, ᱚᱸᱰᱮ ᱥᱚᱱᱫᱮᱦᱚ ᱢᱮᱱᱟᱜᱼᱟ᱾ ᱡᱟᱭᱦᱳᱠ᱾ ᱡᱮ ᱟᱠᱚ ᱵᱷᱤᱛᱤᱨ ᱨᱮᱜᱮ ᱢᱟᱱᱮ ᱱᱮᱛᱟ ᱱᱤᱛᱤ ᱨᱚᱱᱚᱱᱤᱛᱤ ᱪᱮᱫ ᱦᱚᱸ ᱴᱷᱤᱠ ᱵᱟᱹᱱᱩᱜᱼᱟ᱾ ᱡᱷᱚᱛᱚ ᱜᱮ ᱱᱚᱰᱮ ᱫᱚ ᱱᱩᱠᱩ ᱫᱚ ᱥᱟᱨᱛᱷᱚᱯᱚᱨ ᱫᱷᱟᱱᱫᱟᱵᱟᱡᱤ ᱦᱚᱲ ᱞᱮᱠᱟ ᱜᱮ ᱵᱩᱡᱷᱟᱹᱜ᱾ ᱡᱮ ᱱᱩᱠᱩ ᱫᱚ ᱱᱚᱣᱟ ᱦᱤᱥᱟᱹ ᱥᱩᱭᱟᱹ ᱠᱟᱨᱚᱱ ᱛᱮᱜᱮ ᱛᱮᱦᱮᱧ ᱟᱨᱦᱚᱸ ᱱᱚᱣᱟ ᱥᱟᱹᱨᱤ ᱫᱷᱚᱨᱚᱢ ᱠᱳᱰ ᱫᱚᱠᱚ ᱠᱷᱚᱡᱚᱜ ᱠᱟᱱᱟ᱾ ᱟᱨ ᱵᱟᱝᱠᱷᱟᱱ ᱫᱚ ᱱᱩᱠᱩ ᱫᱚ ᱡᱟᱦᱟᱸ ᱞᱮᱠᱟ ᱞᱟᱦᱟ ᱛᱮᱠᱚ ᱯᱨᱚᱪᱟᱨ ᱵᱟᱲᱟᱭ ᱛᱟᱦᱮᱸᱜᱼᱟ ᱡᱮ ᱵᱟᱝ ᱥᱟᱹᱨᱤ ᱫᱷᱚᱨᱚᱢ ᱫᱚ ᱧᱟᱢ ᱟᱠᱟᱱᱟ᱾ ᱡᱚᱦᱟᱨ ᱜᱮ ᱥᱟᱱᱟᱢ ᱠᱚ, ᱤᱧ ᱜᱮ ᱦᱮᱢᱚᱱᱛᱚ ᱴᱩᱰᱩ ᱟᱨ ᱟᱯᱮ ᱯᱮ ᱧᱮᱞ ᱮᱫᱟ ᱥᱟᱶᱛᱟ ᱥᱟᱸᱫᱮᱥ ᱤᱭᱩᱴᱩᱵᱽ ᱪᱮᱱᱮᱞ᱾ ᱛᱮᱦᱮᱧ ᱥᱤᱸᱜᱟᱹᱲ ᱵᱮᱲᱟ ᱨᱮᱱᱟᱜ ᱥᱚᱜ ᱥᱮᱴᱮᱡ ᱟᱠᱷᱲᱟ ᱨᱮ ᱟᱵᱚᱨᱮᱱ ᱢᱟᱹᱱᱟᱱ ᱜᱚᱢᱠᱮ ᱟᱵᱚ ᱛᱟᱞᱟ ᱨᱮᱵᱚᱱ ᱧᱟᱢ ᱟᱠᱟᱫ ᱠᱚᱣᱟ᱾ ᱱᱩᱠᱩ ᱥᱟᱞᱟᱜ ᱜᱮᱵᱚᱱ ᱨᱚᱯᱚᱲᱟ᱾ ᱛᱮᱦᱮᱧ ᱫᱚᱵᱚᱱ ᱜᱟᱞᱚᱪᱟ ᱫᱷᱚᱨᱚᱢ ᱡᱤᱛᱠᱟᱹᱨ ᱤᱫᱤ ᱠᱟᱛᱮ᱾ ᱥᱟᱹᱨᱤ ᱫᱷᱚᱨᱚᱢ ᱫᱚ ᱟᱹᱰᱤ ᱞᱟᱦᱟ ᱨᱮᱜᱮ ᱵᱷᱟᱨᱚᱛ ᱥᱚᱨᱠᱟᱨ ᱢᱟᱱᱱᱚᱛᱟᱭ ᱮᱢ ᱟᱠᱟᱫ ᱵᱚᱱᱟ᱾ ᱤᱧ ᱫᱚ ᱵᱟᱹᱧ ᱞᱟᱹᱭ ᱮᱫᱟ, ᱱᱚᱣᱟ ᱫᱚ ᱞᱟᱹᱞᱟᱹᱭ ᱠᱟᱱᱟ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ᱾ ᱢᱮᱱᱠᱷᱟᱱ ᱮᱱᱛᱮ ᱨᱮᱦᱚᱸ ᱱᱤᱛᱚᱜ ᱟᱨᱦᱚᱸ ᱫᱤᱞᱞᱤ ᱡᱚᱱᱛᱚᱨ ᱢᱚᱱᱛᱚᱨ ᱨᱮ ᱱᱚᱰᱮ ᱠᱚ ᱥᱮᱴᱮᱨᱮᱱᱟ ᱵᱟᱥ ᱨᱤᱡᱟᱹᱵᱷ ᱠᱟᱛᱮ᱾ ᱟᱨᱦᱚᱸ ᱫᱚᱥᱟᱨ ᱠᱟᱭᱛᱮ ᱫᱷᱚᱨᱚᱢ ᱠᱚ ᱠᱚᱠᱚᱭ ᱠᱟᱱᱟ᱾ ᱫᱷᱚᱨᱚᱢ ᱡᱤᱛᱠᱟᱹᱨ ᱞᱟᱹᱜᱤᱫ ᱥᱚᱸᱜᱮ ᱠᱮᱫᱟ ᱠᱚ ᱥᱟᱹᱨᱤ ᱥᱟᱨᱡᱚᱢ, ᱞᱮᱯᱷᱮᱡ ᱛᱮᱨᱮᱞ, ᱠᱷᱚᱫᱮ ᱢᱟᱛᱠᱚᱢ ᱫᱟᱨᱮ᱾ ᱦᱟᱺᱰᱤ ᱴᱩᱠᱩᱡ ᱵᱟᱹᱜᱤ ᱠᱟᱛᱮ ᱥᱚᱸᱜᱮ ᱠᱮᱫᱟ ᱠᱚ ᱯᱟᱹᱣᱨᱟᱹ ᱵᱚᱛᱚᱞ᱾ ᱨᱩᱢᱩᱜ ᱜᱮ ᱵᱟᱹᱠᱤ ᱛᱟᱦᱮᱸᱭᱮᱱᱟ ᱱᱚᱣᱟ ᱫᱤᱞᱞᱤ ᱞᱮᱠᱟᱱ ᱡᱚᱱᱛᱚᱨ ᱢᱚᱱᱛᱚᱨ ᱨᱮ᱾ ᱵᱚᱸᱜᱟ ᱵᱩᱨᱩ ᱠᱚ ᱨᱚᱲ ᱦᱚᱪᱚ ᱠᱮᱫᱮᱭᱟ ᱟᱹᱲᱤᱥ ᱯᱟᱹᱲᱤᱥ᱾ ᱫᱷᱚᱨᱚᱢ ᱵᱚᱫᱚᱞ ᱛᱮᱠᱚ ᱞᱟᱴᱷᱟᱣᱱᱟ ᱠᱩᱭᱟᱹ᱾ ᱪᱮᱫ ᱨᱮ ᱪᱤᱠᱟᱹᱭᱮᱱᱟ? ᱥᱟᱱᱛᱟᱲ ᱥᱟᱶᱛᱟ ᱥᱟᱱᱟᱢ ᱠᱚ ᱵᱚᱠᱚᱞ ᱵᱚᱴᱮ ᱠᱮᱫᱟ᱾ ᱚᱱᱟ ᱠᱚ ᱤᱫᱤ ᱠᱟᱛᱮ ᱜᱮᱵᱚᱱ ᱛᱮᱦᱮᱧ ᱵᱚᱱ ᱨᱚᱯᱚᱲᱟ᱾ ᱟᱵᱚ ᱛᱟᱞᱟ ᱨᱮᱵᱚᱱ ᱧᱟᱢ ᱠᱟᱜ ᱠᱚᱣᱟ ᱢᱟᱹᱱᱟᱱ ᱜᱚᱢᱠᱮ ᱠᱚ, ᱢᱟᱱᱚᱛᱟᱱ ᱥᱚᱧᱡᱚᱭ ᱦᱮᱢᱵᱨᱚᱢ ᱜᱚᱢᱠᱮ᱾ ᱟᱪᱪᱷᱟ ᱦᱮᱢᱵᱨᱚᱢ ᱜᱚᱢᱠᱮ, ᱢᱟ ᱮᱱᱠᱷᱟᱱ ᱡᱚᱦᱟᱨ᱾ ᱦᱚᱸ, ᱢᱟ ᱡᱚᱦᱟᱨ ᱜᱮ᱾ ᱟᱨ ᱵᱚᱱ ᱧᱟᱢ ᱟᱠᱟᱫᱮᱭᱟ ᱢᱟᱱᱚᱛᱟᱱ ᱵᱤᱵᱷᱩᱛᱤ ᱴᱩᱰᱩ ᱜᱚᱢᱠᱮ᱾ ᱟᱪᱪᱷᱟ ᱴᱩᱰᱩ ᱜᱚᱢᱠᱮ, ᱢᱟ ᱮᱱᱠᱷᱟᱱ ᱡᱚᱦᱟᱨ᱾ ᱦᱳᱭ ᱢᱟ ᱜᱚᱢᱠᱮ, ᱛᱮᱦᱮᱧᱟᱜ ᱱᱚᱣᱟ ᱥᱚᱜ ᱥᱮᱴᱮᱡ ᱟᱠᱷᱲᱟ ᱨᱮ ᱡᱚᱲᱟᱣ ᱟᱠᱟᱱ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱜᱩᱱᱢᱟᱱ ᱥᱟᱨᱦᱟᱣ ᱟᱨ ᱡᱚᱦᱟᱨ᱾ ᱟᱨ ᱵᱚᱱ ᱧᱟᱢ ᱟᱠᱟᱫᱮᱭᱟ ᱢᱟᱱᱚᱛᱟᱱ ᱥᱩᱵᱷᱟᱥ ᱪᱚᱱᱫᱨᱚ ᱢᱟᱱᱰᱤ ᱜᱚᱢᱠᱮ᱾ ᱟᱪᱪᱷᱟ ᱢᱟᱱᱰᱤ ᱜᱚᱢᱠᱮ, ᱢᱟ ᱮᱱᱠᱷᱟᱱ ᱡᱚᱦᱟᱨ᱾ ᱦᱮᱸ, ᱦᱮᱢᱚᱱᱛ ᱴᱩᱰᱩ ᱜᱚᱢᱠᱮ, ᱢᱟ ᱡᱚᱦᱟᱨ᱾ ᱥᱟᱶᱛᱮ ᱱᱚᱣᱟ ᱥᱚᱜ ᱥᱮᱴᱮᱡ ᱨᱮ ᱟᱵᱚᱨᱮᱱ ᱥᱮᱞᱮᱫ ᱟᱠᱟᱱ ᱜᱚᱢᱠᱮ ᱠᱚ ᱥᱟᱱᱟᱢ ᱠᱚᱜᱮ ᱡᱚᱦᱟᱨ᱾ ᱯᱳᱭᱞᱳ ᱨᱤᱧ ᱪᱟᱞᱟᱜ ᱠᱟᱱᱟ ᱢᱟᱱᱚᱛᱟᱱ ᱥᱚᱧᱡᱚᱭ ᱦᱮᱢᱵᱨᱚᱢ ᱜᱚᱢᱠᱮ ᱴᱷᱮᱱ᱾ ᱟᱪᱪᱷᱟ ᱦᱮᱢᱵᱨᱚᱢ ᱜᱚᱢᱠᱮ, ᱵᱷᱟᱨᱚᱛ ᱥᱚᱨᱠᱟᱨ ᱟᱹᱰᱤ ᱞᱟᱦᱟᱨᱮ ᱥᱟᱹᱨᱤ ᱫᱷᱚᱨᱚᱢ ᱥᱤᱠᱨᱤᱛᱤ ᱮᱢ ᱟᱠᱟᱫ ᱵᱚᱱᱟ, ᱮᱱᱛᱮ ᱨᱮᱦᱚᱸ ᱪᱮᱫᱟᱜ ᱫᱤᱞᱞᱤ ᱡᱚᱱᱛᱚᱨ ᱢᱚᱱᱛᱚᱨ ᱨᱮᱠᱚ ᱫᱷᱚᱨᱱᱟ ᱠᱚ ᱪᱟᱞᱟᱣ ᱮᱱᱟ? ᱱᱚᱣᱟ ᱤᱫᱤ ᱠᱟᱛᱮ ᱪᱮᱫ ᱵᱤᱱ ᱞᱟᱹᱭᱟ? ᱦᱚ, ᱢᱟ ᱫᱚᱦᱲᱟ ᱠᱟᱨᱛᱮ ᱟᱨ ᱢᱤᱫ ᱫᱷᱟᱣ ᱡᱚᱦᱟᱨ᱾ ᱟᱨ ᱛᱮᱦᱮᱧ ᱟᱵᱚᱨᱮᱱ ᱡᱟᱦᱟᱸᱭ ᱱᱚᱣᱟ ᱤᱭᱩᱴᱩᱵᱽ ᱪᱮᱱᱮᱞ ᱠᱚ ᱧᱮᱞᱮᱫ ᱛᱟᱵᱚᱱᱟ, ᱩᱱᱠᱩ ᱦᱚᱸ ᱤᱧ ᱯᱟᱦᱴᱟ ᱥᱮᱫ ᱠᱷᱚᱱ ᱟᱹᱰᱤ ᱟᱹᱰᱤ ᱜᱩᱱᱢᱟᱱ ᱥᱟᱨᱦᱟᱣ ᱟᱨ ᱫᱩᱞᱟᱹᱲ ᱡᱚᱦᱟᱨ᱾ ᱛᱚ ᱛᱮᱦᱮᱧ ᱡᱟᱦᱟᱸ ᱟᱹᱵᱤᱱ ᱯᱨᱚᱥᱱᱚ ᱵᱤᱱ ᱫᱚᱦᱚ ᱠᱮᱫᱟ ᱡᱮ ᱱᱚᱣᱟ ᱥᱟᱹᱨᱤ ᱫᱷᱚᱨᱚᱢ ᱫᱚ ᱞᱟᱦᱟᱛᱮ ᱱᱚᱝᱠᱟ ᱠᱚ ᱯᱨᱚᱪᱟᱨ ᱵᱟᱲᱟᱭ ᱛᱟᱵᱚᱱ ᱛᱟᱦᱮᱸᱜᱼᱟ ᱱᱩᱠᱩ ᱥᱚᱝᱜᱚᱴᱷᱚᱱ ᱠᱚ, ᱡᱮ ᱱᱚᱣᱟ ᱨᱮᱱᱟᱜ ᱫᱚ ᱫᱷᱚᱨᱚᱢ ᱠᱳᱰ ᱫᱚ ᱦᱩᱭ ᱠᱟᱱᱟ᱾ ᱢᱮᱱᱠᱷᱟᱱ ᱱᱤᱛᱚᱜ ᱛᱮᱦᱮᱧ ᱟᱨᱦᱚᱸ ᱧᱮᱞᱚᱜ ᱠᱟᱱᱟ, ᱱᱚᱜᱼᱚᱭ ᱦᱟᱞᱮ ᱜᱮ ᱫᱤᱞᱞᱤ ᱡᱚᱱᱛᱚᱨ ᱢᱚᱱᱛᱚᱨ ᱨᱮᱠᱚ ᱪᱟᱞᱟᱣᱮᱱ ᱛᱟᱵᱚᱱᱟ ᱟᱨ ᱚᱸᱰᱮ ᱠᱚ ᱫᱷᱚᱨᱱᱟᱭᱮᱫ ᱛᱟᱵᱚᱱᱟ ᱡᱮ ᱫᱷᱚᱨᱚᱢ ᱠᱳᱰ ᱞᱟᱹᱜᱤᱫ ᱛᱮ, ᱥᱟᱹᱨᱤ ᱫᱷᱚᱨᱚᱢ ᱠᱳᱰ ᱞᱟᱹᱜᱤᱫ ᱛᱮ᱾ ᱛᱚ ᱛᱮᱦᱮᱧ ᱱᱚᱣᱟ ᱧᱮᱞ ᱠᱟᱛᱮ ᱢᱟᱱᱮ ᱟᱹᱰᱤ ᱦᱟᱦᱟᱲᱟᱜ ᱜᱮ ᱵᱩᱡᱷᱟᱹᱜ ᱠᱟᱱᱟ ᱡᱮ ᱛᱮᱦᱮᱧ ᱞᱟᱦᱟ ᱡᱟᱦᱟᱸᱭ ᱱᱚᱝᱠᱟ ᱠᱚ ᱞᱟᱹᱭ ᱛᱟᱦᱮᱸᱜᱼᱟ ᱫᱷᱚᱨᱚᱢ ᱠᱳᱰ ᱧᱟᱢ ᱟᱠᱟᱱᱟ, ᱛᱮᱦᱮᱧ ᱠᱚ ᱞᱟᱹᱭᱮᱜᱼᱟ ᱡᱮ ᱟᱨᱦᱚᱸ ᱫᱷᱚᱨᱚᱢ ᱠᱳᱰ ᱫᱮᱱ, ᱫᱷᱚᱨᱚᱢ ᱠᱳᱰ ᱵᱚᱱ ᱦᱟᱛᱟᱣᱟ᱾ ᱟᱥᱚᱞᱮ ᱛᱮᱦᱮᱧ ᱡᱚᱠᱷᱚᱱ ᱱᱚᱣᱟ ᱢᱟᱲᱟᱝ ᱛᱮ ᱫᱤᱥᱚᱢ ᱜᱚᱢᱠᱮ ᱥᱟᱞᱠᱷᱟᱱ ᱢᱩᱨᱢᱩ ᱥᱮᱸᱜᱮᱞ ᱚᱵᱷᱤᱡᱟᱱ ᱟᱹᱰᱤ ᱡᱳᱨᱫᱟᱨ ᱱᱚᱣᱟ ᱫᱷᱚᱨᱚᱢ ᱠᱳᱰ ᱧᱟᱢᱚᱜ ᱞᱟᱹᱜᱤᱫ ᱛᱮ ᱞᱟᱹᱲᱦᱟᱹᱭ ᱮ ᱟᱨᱟᱢᱵᱚ ᱠᱮᱜᱼᱟ, ᱩᱱᱫᱚ ᱱᱩᱠᱩ ᱦᱚᱲ ᱜᱮᱠᱚ ᱵᱤᱨᱳᱫᱷ ᱵᱟᱲᱟᱭ ᱛᱟᱦᱮᱸᱜᱼᱟ᱾ ᱟᱫᱚ ᱛᱮᱦᱮᱧ ᱡᱚᱠᱷᱚᱱ ᱢᱤᱫᱴᱮᱱ ᱡᱟᱭᱜᱟ ᱨᱮ ᱥᱮᱴᱮᱨ ᱟᱠᱟᱱᱟ ᱡᱮ ᱵᱟᱝ ᱱᱤᱛᱚᱜ ᱫᱚ ᱥᱟᱞᱠᱷᱟᱱ ᱢᱩᱨᱢᱩᱣᱟᱜ ᱦᱩᱞᱟᱹ ᱪᱚᱢᱠᱟᱣ ᱛᱮ ᱫᱷᱚᱨᱚᱢ ᱠᱳᱰ ᱫᱚ ᱧᱟᱢᱚᱜ ᱞᱮᱠᱟ ᱵᱩᱡᱷᱟᱹᱜ ᱠᱟᱱᱟ, ᱟᱨ ᱩᱱ ᱚᱠᱛᱚ ᱨᱮ ᱱᱩᱠᱩ ᱟᱫᱚ ᱠᱚ ᱩᱰᱩᱠ ᱮᱱᱟ᱾ ᱟᱨ ᱦᱚᱸᱜᱼᱚᱭ ᱡᱮ ᱟᱵᱚ ᱟᱹᱫᱤᱵᱟᱹᱥᱤ ᱵᱷᱤᱛᱤᱨ ᱨᱮᱜᱮ ᱢᱤᱫᱴᱮᱱ ᱵᱤᱵᱷᱟᱡᱚᱱ ᱛᱮᱭᱟᱨ ᱨᱮᱱᱟᱜ ᱠᱚ ᱪᱮᱥᱴᱟ ᱠᱮᱜᱼᱟ᱾ ᱟᱫᱚ ᱱᱩᱠᱩ ᱫᱚ ᱥᱟᱹᱨᱤ ᱠᱟᱛᱷᱟ ᱵᱚᱞᱛᱮ ᱫᱷᱚᱨᱚᱢ ᱠᱳᱰ ᱧᱟᱢᱚᱜ ᱢᱟ ᱱᱚᱣᱟ ᱞᱟᱹᱜᱤᱫ ᱫᱚ ᱱᱩᱠᱩ ᱫᱚ ᱵᱟᱝ ᱠᱚ ᱞᱟᱹᱲᱦᱟᱹᱭ ᱠᱟᱱᱟ᱾ ᱱᱩᱠᱩᱣᱟᱜ ᱫᱚ ᱢᱤᱫᱴᱮᱱ ᱦᱤᱥᱟᱹ ᱥᱩᱭᱟᱹ ᱢᱮᱱᱟᱜᱼᱟ ᱡᱟᱦᱟᱸ ᱨᱮᱫᱚ ᱱᱩᱭ ᱵᱚᱱ ᱧᱮᱞ ᱟᱠᱟᱫᱮ ᱜᱮᱭᱟ, ᱰᱚᱠᱴᱚᱨ ᱥᱩᱵᱳᱫᱷ ᱦᱟᱸᱥᱫᱟ ᱜᱚᱢᱠᱮ, ᱯᱟᱹᱨᱥᱤ ᱞᱟᱹᱲᱦᱟᱹᱭ ᱨᱮᱦᱚᱸ ᱦᱚᱭᱛᱳ ᱴᱩᱠᱴᱟᱠ ᱮ ᱛᱟᱦᱮᱸ ᱠᱟᱱᱟ, ᱢᱮᱱᱠᱷᱟᱱ ᱚᱱᱠᱟᱱᱟᱜ ᱵᱷᱩᱢᱤᱠᱟ ᱨᱮᱫᱚ ᱵᱟᱭ ᱛᱟᱦᱮᱸ ᱠᱟᱱᱟ᱾ ᱮᱱᱛᱮ ᱨᱮᱦᱚᱸ ᱩᱱᱤ ᱛᱮᱦᱮᱧ ᱯᱟᱹᱨᱥᱤ ᱡᱤᱛᱠᱟᱹᱨᱤᱭᱟᱹᱭ ᱞᱟᱹᱭᱚᱜ ᱠᱟᱱᱟ᱾ ᱟᱨ ᱛᱮᱦᱮᱧ ᱡᱚᱠᱷᱚᱱ ᱱᱩᱭᱮ ᱧᱮᱞᱮᱜᱼᱟ ᱡᱮ ᱵᱟᱝ, ᱱᱚᱣᱟ ᱦᱚᱸ ᱡᱤᱛᱠᱟᱹᱨᱚᱜ ᱠᱟᱱᱟ ᱫᱷᱚᱨᱚᱢ ᱦᱚᱸ, ᱛᱚᱠᱷᱚᱱ ᱚᱱᱟ ᱵᱤᱵᱷᱟᱡᱚᱱ ᱛᱮᱭᱟᱨ ᱞᱟᱹᱜᱤᱫ ᱮ ᱪᱷᱩᱴᱟᱹᱣ ᱮᱱᱟ ᱟᱨ ᱱᱤᱛᱚᱜ ᱦᱚᱸ ᱚᱱᱟ ᱪᱷᱩᱴᱟᱹᱣ ᱨᱮ ᱢᱮᱱᱟᱭᱟ᱾ ᱟᱨ ᱛᱮᱦᱮᱧ ᱧᱮᱞᱚᱜ ᱠᱟᱱᱟ ᱡᱮ ᱦᱚᱸᱜᱼᱚᱭ ᱟᱠᱚ ᱵᱷᱤᱛᱤᱨ ᱨᱮ ᱡᱟᱦᱟᱸ ᱢᱤᱫᱴᱮᱱ ᱠᱟᱛᱷᱟ ᱨᱟᱯᱟᱪᱟᱜ ᱪᱟᱞᱟᱜ ᱠᱟᱱᱟ, ᱢᱟᱱᱮ ᱱᱚᱛᱮ ᱴᱤᱠᱟᱨᱟᱢ ᱦᱮᱢᱵᱨᱚᱢ, ᱥᱟᱹᱨᱤ ᱫᱷᱚᱨᱚᱢ ᱜᱚᱵᱮᱥᱚᱠ, ᱩᱱᱤᱭᱟᱜ ᱤᱭᱩᱴᱩᱵᱽ ᱪᱮᱱᱮᱞ ᱠᱷᱚᱱ ᱜᱮ ᱡᱟᱦᱟᱸ ᱠᱟᱛᱷᱟ ᱠᱚ ᱧᱮᱞ ᱧᱟᱢᱚᱜ ᱠᱟᱱᱟ, ᱡᱮ ᱟᱠᱚ ᱵᱷᱤᱛᱤᱨ ᱨᱮᱜᱮ ᱢᱟᱱᱮ ᱱᱮᱛᱟ ᱱᱤᱛᱤ ᱨᱚᱱᱚᱱᱤᱛᱤ ᱪᱮᱫ ᱦᱚᱸ ᱴᱷᱤᱠ ᱵᱟᱹᱱᱩᱜᱼᱟ᱾ ᱡᱷᱚᱛᱚ ᱜᱮ ᱱᱚᱰᱮ ᱫᱚ ᱱᱩᱠᱩ ᱫᱚ ᱥᱟᱨᱛᱷᱚᱯᱚᱨ ᱫᱷᱟᱱᱫᱟᱵᱟᱡᱤ ᱦᱚᱲ ᱞᱮᱠᱟ ᱜᱮ ᱵᱩᱡᱷᱟᱹᱜ ᱠᱟᱱᱟ᱾ ᱟᱨ ᱛᱮᱦᱮᱧ ᱫᱚ ᱡᱟᱦᱟᱸ ᱤᱧᱟᱹᱜ ᱢᱚᱱᱮ ᱛᱮᱫᱚᱧ ᱧᱮᱞ ᱮᱫᱟ ᱡᱮ ᱱᱩᱠᱩ ᱫᱚ ᱱᱚᱣᱟ ᱦᱤᱥᱟᱹ ᱥᱩᱭᱟᱹ ᱠᱟᱨᱚᱱ ᱛᱮᱜᱮ ᱛᱮᱦᱮᱧ ᱟᱨᱦᱚᱸ ᱱᱚᱣᱟ ᱥᱟᱹᱨᱤ ᱫᱷᱚᱨᱚᱢ ᱠᱳᱰ ᱫᱚᱠᱚ ᱠᱷᱚᱡᱚᱜ ᱠᱟᱱᱟ᱾ ᱟᱨ ᱵᱟᱝᱠᱷᱟᱱ ᱫᱚ ᱱᱩᱠᱩ ᱫᱚ ᱡᱟᱦᱟᱸ ᱞᱮᱠᱟ ᱞᱟᱦᱟ ᱛᱮᱠᱚ ᱯᱨᱚᱪᱟᱨ ᱵᱟᱲᱟᱭ ᱛᱟᱦᱮᱸᱜᱼᱟ ᱡᱮ ᱵᱟᱝ ᱥᱟᱹᱨᱤ ᱫᱷᱚᱨᱚᱢ ᱫᱚ ᱧᱟᱢ ᱟᱠᱟᱱᱟ, ᱛᱚ ᱱᱚᱣᱟ ᱫᱚ ᱱᱩᱠᱩᱣᱟᱜ ᱫᱚ ᱧᱟᱢ ᱨᱮᱱᱟᱜ ᱫᱚ ᱩᱫᱽᱫᱮᱥᱥᱚ ᱫᱚ ᱵᱟᱹᱱᱩᱜᱼᱟ᱾ ᱱᱩᱠᱩᱣᱟᱜ ᱫᱚ ᱱᱚᱣᱟ ᱦᱤᱥᱟᱹ ᱥᱩᱭᱟᱹ ᱜᱮ ᱤᱧ ᱫᱩᱧ ᱢᱚᱱᱮᱭᱮᱫᱼᱟ᱾ ᱢᱟ ᱮᱱᱠᱷᱟᱱ ᱱᱚᱣᱟ ᱵᱤᱥᱚᱭ ᱛᱮᱫᱚ ᱱᱤᱭᱟᱹ ᱜᱤᱧ ᱞᱟᱹᱭ ᱠᱮᱜᱼᱟ᱾ ᱢᱟ ᱡᱚᱦᱟᱨ᱾ ᱥᱚᱧᱡᱚᱭ ᱦᱮᱢᱵᱨᱚᱢ ᱜᱚᱢᱠᱮ, ᱟᱹᱰᱤ ᱫᱟᱢᱟᱱ ᱠᱟᱛᱷᱟ ᱞᱟᱹᱭ ᱠᱷᱟᱹᱛᱤᱨ ᱟᱹᱰᱤ ᱟᱹᱰᱤ ᱥᱟᱨᱦᱟᱣ᱾ ᱟᱨ ᱱᱤᱛᱚᱜ ᱫᱚᱧ ᱪᱟᱞᱟᱜ ᱠᱟᱱᱟ ᱢᱟᱱᱚᱛᱟᱱ ᱵᱤᱵᱷᱩᱛᱤ ᱴᱩᱰᱩ ᱜᱚᱢᱠᱮ ᱴᱷᱮᱱ᱾ ᱟᱪᱪᱷᱟ ᱴᱩᱰᱩ ᱜᱚᱢᱠᱮ, ᱥᱟᱱᱟᱢ ᱟᱹᱫᱤᱵᱟᱹᱥᱤ ᱜᱮ ᱫᱤᱞᱞᱤ ᱥᱮᱱ ᱠᱟᱛᱮ ᱟᱯᱟᱱ ᱟᱹᱯᱤᱱ ᱫᱷᱚᱨᱚᱢ ᱠᱚ ᱠᱷᱚᱡᱚᱜ ᱠᱟᱱᱟ, ᱱᱚᱣᱟ ᱤᱫᱤ ᱠᱟᱛᱮ ᱪᱮᱫ ᱵᱤᱱ ᱞᱟᱹᱭᱟ? ᱦᱳᱭ, ᱢᱟ ᱫᱚᱦᱲᱟ ᱛᱮ ᱡᱚᱦᱟᱨ ᱥᱟᱱᱟᱢ ᱠᱚ᱾ ᱟᱫᱚ ᱱᱚᱣᱟ ᱠᱟᱱ ᱜᱮᱭᱟ, ᱢᱟᱱᱮ ᱵᱤᱪᱟᱨᱡᱚ ᱵᱤᱥᱚᱭ ᱡᱮ ᱟᱹᱫᱤᱵᱟᱹᱥᱤ ᱫᱷᱚᱨᱚᱢ ᱞᱟᱹᱜᱤᱫ ᱫᱤᱞᱞᱤ ᱡᱚᱱᱛᱚᱨ ᱢᱚᱱᱛᱚᱨ ᱠᱚ ᱥᱮᱴᱮᱨ ᱟᱠᱟᱱᱟ᱾ ᱛᱚ ᱱᱚᱰᱮ ᱢᱤᱫᱴᱟᱝ ᱡᱤᱱᱤᱥ ᱧᱮᱞ ᱮᱱᱟ ᱥᱳᱥᱟᱞ ᱢᱤᱰᱤᱭᱟ ᱛᱟᱞᱟᱛᱮ, ᱡᱟᱦᱟᱸ ᱛᱤᱱᱟᱹᱜ ᱥᱚᱝᱜᱚᱴᱷᱚᱱ ᱠᱚᱠᱚ ᱪᱟᱞᱟᱣ ᱠᱟᱱᱟ, ᱱᱩᱠᱩ ᱟᱢ ᱤᱧ, ᱟᱢ ᱫᱟᱲᱮ ᱤᱧ ᱫᱟᱲᱮ, ᱟᱯᱟᱱ ᱟᱹᱯᱤᱱ ᱫᱷᱚᱨᱚᱢ ᱧᱟᱢ ᱞᱟᱹᱜᱤᱫ ᱟᱠᱚ ᱜᱤᱫᱽᱨᱟᱹ ᱡᱮᱢᱚᱱ ᱥᱴᱟᱭᱯᱮᱱᱰ ᱯᱷᱨᱚᱢ ᱠᱚ ᱯᱮᱨᱮᱡ ᱞᱮᱠᱟ ᱱᱩᱠᱩ ᱦᱚᱸ ᱟᱠᱚ ᱯᱷᱨᱚᱢ ᱯᱮᱨᱮᱡ ᱠᱟᱛᱮ ᱚᱸᱰᱮ ᱠᱚ ᱤᱫᱤᱭᱮᱫ ᱠᱟᱱ ᱛᱟᱠᱚᱣᱟ᱾ ᱢᱟᱱᱮ ᱟᱠᱚ ᱛᱮᱦᱚᱸ ᱵᱟᱠᱚ ᱤᱫᱤᱭᱮᱫᱟ᱾ ᱚᱠᱚᱭ ᱪᱚᱝ ᱚᱱᱟ ᱤᱫᱤ ᱞᱟᱹᱜᱤᱫ ᱮ ᱦᱮᱡ ᱟᱠᱟᱱᱟ, ᱩᱱᱤᱭ ᱤᱫᱤᱭᱮᱫᱟ᱾ ᱟᱫᱚ ᱚᱱᱟ ᱡᱟᱭᱜᱟ ᱢᱚᱛᱚ ᱥᱮᱴᱮᱨᱚᱜᱼᱟ ᱥᱮ ᱵᱟᱝ, ᱚᱸᱰᱮ ᱥᱚᱱᱫᱮᱦᱚ ᱢᱮᱱᱟᱜᱼᱟ᱾ ᱡᱟᱭᱦᱳᱠ, ᱛᱚ ᱱᱚᱣᱟ, ᱢᱟᱱᱮ ᱱᱚᱣᱟ ᱫᱚ ᱢᱤᱫᱴᱟᱝ ᱵᱚᱠᱟ ᱞᱮᱠᱟ, ᱱᱩᱠᱩ ᱡᱟᱦᱟᱸᱭ ᱜᱮ ᱡᱟᱦᱟᱸ ᱛᱤᱱᱟᱹᱜ ᱠᱚ ᱞᱟᱹᱭᱚᱜᱚᱜ ᱠᱟᱱᱟ, ᱚᱠᱚᱭ ᱠᱚᱫᱚ ᱵᱟᱝᱢᱟ ᱚᱸᱰᱮ PhD ᱵᱟᱞᱟ ᱠᱚᱦᱚᱸ ᱠᱚ ᱥᱮᱴᱮᱨ ᱟᱠᱟᱱᱟ᱾ ᱵᱟᱹᱧ ᱵᱟᱰᱟᱭᱟ ᱱᱩᱠᱩ ᱪᱮᱫ ᱠᱚ ᱪᱮᱛᱟᱱ ᱨᱮᱠᱚ PhD ᱵᱟᱲᱟᱣ ᱠᱟᱜᱼᱟ᱾ ᱱᱚᱝᱠᱟ ᱢᱚᱱᱮᱜ ᱠᱟᱱᱟ ᱯᱟᱥᱮᱡ ᱦᱟᱺᱰᱤ ᱠᱚ ᱪᱮᱛᱟᱱ ᱨᱮᱜᱮ ᱱᱩᱠᱩ ᱠᱚ PhD ᱠᱟᱜᱼᱟ᱾ ᱵᱟᱝᱠᱷᱟᱱ ᱱᱚᱝᱠᱟᱱ ᱠᱟᱛᱷᱟ ᱵᱟᱝ ᱦᱩᱭᱩᱜᱼᱟ᱾ ᱟᱢ ᱡᱩᱫᱤ ᱥᱟᱸᱜᱮ ᱦᱚᱲ ᱚᱸᱰᱮᱢ ᱡᱟᱣᱨᱟᱜᱼᱟ, ᱛᱟᱦᱞᱮ ᱢᱤᱫ ᱠᱟᱛᱷᱟ ᱥᱟᱱᱟᱢ ᱠᱚ ᱥᱟᱭᱤᱰ, ᱢᱟᱱᱮ ᱡᱚᱛᱚ ᱯᱟᱦᱴᱟ ᱠᱷᱚᱱ ᱢᱤᱫᱴᱟᱝ ᱠᱟᱛᱷᱟ ᱜᱮ ᱚᱸᱰᱮ ᱥᱟᱢᱟᱝᱚᱜ ᱞᱟᱹᱠᱛᱤ ᱛᱟᱦᱮᱸ ᱠᱟᱱᱟ᱾ ᱠᱤᱱᱛᱩ ᱱᱚᱰᱮ ᱵᱚᱱ ᱧᱮᱞ ᱠᱮᱜᱼᱟ, ᱵᱤᱵᱷᱤᱱᱱᱚ ᱡᱟᱹᱛᱤ ᱜᱩᱥᱴᱤ ᱚᱸᱰᱮ ᱠᱚ ᱥᱮᱴᱮᱨ ᱟᱠᱟᱱᱟ, ᱩᱱᱠᱩ ᱟᱠᱚ ᱞᱮᱠᱟ ᱫᱷᱚᱨᱚᱢ ᱠᱚ ᱠᱷᱚᱡᱚᱜᱚᱜ ᱠᱟᱱᱟ᱾ ᱟᱫᱚ ᱱᱚᱰᱮ ᱱᱩᱠᱩ ᱚᱠᱟ ᱞᱮᱠᱟᱱ ᱦᱚᱲ ᱠᱚ ᱢᱮᱱᱟᱜ ᱠᱚᱣᱟ, ᱤᱧ ᱵᱩᱡᱷᱟᱹᱣ ᱛᱮ ᱵᱟᱹᱧ ᱧᱟᱢ ᱫᱟᱲᱮᱭᱟᱜ ᱠᱟᱱᱟ᱾ ᱱᱩᱠᱩ ᱴᱷᱮᱱ ᱚᱱᱟ ᱤᱱᱟᱹᱜ ᱜᱟᱱ ᱵᱩᱫ, ᱢᱟᱱᱮ ᱟᱹᱠᱤᱞ ᱜᱮᱭᱟᱱ ᱢᱮᱱᱟᱜᱼᱟ ᱥᱮ ᱵᱟᱹᱱᱩᱜᱼᱟ, ᱤᱧ ᱵᱷᱟᱵᱽᱱᱟ ᱜᱤᱧ ᱵᱩᱡᱷᱟᱹᱣ ᱮᱫᱟ᱾ ᱫᱷᱚᱨᱚᱢ ᱡᱩᱫᱤᱢ ᱧᱟᱢᱟ, ᱵᱷᱟᱨᱚᱛ ᱫᱤᱥᱚᱢ ᱨᱮᱱ ᱢᱤᱫᱴᱮᱱ ᱜᱮ ᱫᱷᱚᱨᱚᱢ ᱟᱵᱚ ᱵᱚᱱ ᱧᱟᱢ ᱫᱟᱲᱮᱭᱟᱜᱼᱟ, ᱟᱹᱫᱤᱵᱟᱹᱥᱤ ᱧᱩᱛᱩᱢ ᱛᱮ᱾ ᱱᱚᱰᱮ ᱫᱚ ᱱᱩᱠᱩ ᱟᱯᱟᱱ ᱟᱹᱯᱤᱱ ᱠᱚ ᱠᱷᱚᱡᱚᱜ ᱠᱟᱱᱟ, ᱱᱩᱭ ᱟᱞᱟᱜᱽ ᱡᱟᱹᱛᱤ ᱠᱟᱱᱟᱭ, ᱱᱩᱠᱩᱣᱟᱜ ᱟᱞᱟᱜᱽ ᱫᱷᱚᱨᱚᱢ, ᱟᱵᱚ ᱥᱟᱱᱛᱟᱲ ᱠᱟᱱᱟ, ᱱᱩᱠᱩ ᱥᱟᱱᱛᱟᱲ ᱵᱟᱞᱟ ᱠᱚ ᱠᱷᱚᱡᱚᱜ ᱠᱟᱱᱟ ᱟᱥᱮᱠᱟ ᱢᱚᱦᱚᱞ ᱥᱟᱹᱨᱤ ᱫᱷᱚᱨᱚᱢ, ᱟᱨᱦᱚᱸ ᱱᱚᱝᱠᱟ ᱜᱚᱸᱰ ᱫᱷᱚᱨᱚᱢ, ᱟᱨᱦᱚᱸ ᱱᱩᱠᱩ ᱪᱤᱞᱤ ᱠᱚ ᱟᱨᱦᱚᱸ ᱱᱚᱝᱠᱟ ᱢᱮᱱᱟᱜ ᱠᱚᱣᱟ᱾ ᱟᱫᱚ ᱱᱚᱰᱮ ᱡᱩᱫᱤ ᱵᱚᱱ ᱧᱮᱞᱟ, ST ᱠᱚ ᱞᱟᱹᱜᱤᱫ ᱫᱚ ᱨᱤᱡᱟᱨᱵᱷᱮᱥᱚᱱ ᱥᱤᱥᱴᱮᱢ ᱡᱟᱦᱟᱸ ᱢᱮᱱᱟᱜ ᱟᱠᱟᱫᱼᱟ, ᱱᱚᱰᱮ ᱡᱚᱛᱚ ᱢᱤᱞᱮᱛᱮ ST ᱱᱩᱠᱩᱣᱟᱜ ᱡᱟᱦᱟᱸ ᱨᱤᱡᱟᱨᱵᱷᱮᱥᱚᱱ ᱨᱮᱭᱟᱜ ᱥᱩᱵᱤᱫᱷᱟ ᱧᱟᱢ ᱨᱮᱭᱟᱜ, ᱚᱱᱟ ᱫᱚ ᱢᱤᱫ ᱞᱮᱠᱟ ᱛᱮᱜᱮ ᱱᱩᱠᱩ ᱠᱚ ᱧᱟᱢ ᱫᱟᱲᱮᱭᱟᱜ ᱠᱟᱱᱟ᱾ ᱟᱨ SC ᱠᱚᱦᱚᱸ ᱚᱱᱠᱟ ᱜᱮ, ᱡᱟᱦᱟᱸ ᱛᱤᱱᱟᱹᱜ ᱡᱟᱹᱛᱤ ᱜᱩᱥᱴᱤ ᱢᱮᱱᱟᱜ ᱠᱚᱣᱟ ᱫᱚ ᱱᱩᱠᱩ ᱫᱚ SC ᱠᱟᱱᱟ ᱠᱚ ᱞᱮᱠᱟᱛᱮ ᱚᱱᱟ ᱥᱩᱵᱤᱫᱷᱟ ᱠᱚ ᱧᱟᱢᱮᱫ ᱠᱟᱱᱟ᱾ ᱛᱚ ᱱᱚᱰᱮ ᱫᱷᱚᱨᱚᱢ ᱨᱮᱭᱟᱜ ᱠᱟᱛᱷᱟ ᱨᱮᱠᱷᱟᱱ ᱫᱚ ᱪᱮᱫᱟᱜ ᱡᱩᱫᱟᱹ ᱡᱩᱫᱟᱹ ᱦᱤᱡᱩᱜ ᱦᱩᱭᱩᱜ ᱠᱟᱱᱟ? ᱟᱨ ᱡᱩᱫᱟᱹ ᱱᱩᱠᱩ ᱫᱚᱠᱚ, ᱟᱵᱚ ᱫᱚᱵᱚᱱ ᱥᱟᱱᱛᱟᱲ ᱠᱟᱱᱟ, ᱱᱩᱠᱩ ᱫᱚᱠᱚ ᱢᱩᱸᱰᱟᱹ ᱠᱟᱱᱟ, ᱱᱩᱠᱩ ᱫᱚᱠᱚ ᱩᱨᱟᱹᱣ ᱠᱟᱱᱟ᱾ ᱱᱚᱰᱮ ᱟᱹᱰᱤ ᱞᱮᱠᱟᱱᱟᱜ, ᱢᱟᱱᱮ, ᱵᱚᱱ ᱦᱟᱹᱴᱤᱧᱚᱜ ᱠᱟᱱᱟ ᱥᱮᱵᱚᱱ ᱦᱟᱹᱴᱤᱧᱮᱫ ᱠᱚᱣᱟ ᱱᱩᱠᱩᱣᱟᱜ ᱠᱟᱛᱷᱟ ᱞᱮᱠᱟᱨᱮ᱾ ᱛᱚ ᱚᱱᱟ ᱠᱷᱟᱱ ᱱᱚᱰᱮ ᱥᱩᱵᱤᱫᱷᱟ ᱧᱟᱢ ᱞᱟᱹᱜᱤᱫ ᱠᱷᱟᱱ ᱫᱚ ᱵᱟᱵᱚᱱ ᱦᱟᱹᱴᱤᱧᱚᱜᱼᱟ, ᱢᱤᱫᱴᱟᱝ ᱡᱩᱲᱩ ᱠᱷᱚᱱ ᱜᱮ ᱡᱚᱛᱚ ᱦᱚᱲ ᱵᱚᱱ ᱦᱟᱹᱴᱤᱧ ᱡᱚᱱᱚᱜᱼᱟ᱾ ᱡᱟᱦᱟᱸ ᱛᱤᱱᱟᱹᱜ ᱟᱵᱚ ᱦᱤᱥᱟᱹ ᱨᱮ ᱢᱮᱱᱟᱜᱼᱟ, ᱱᱚᱣᱟ ᱵᱚᱱ ᱦᱟᱹᱴᱤᱧᱟ᱾ ᱟᱨ ᱫᱷᱚᱨᱚᱢ ᱵᱟᱠᱷᱨᱟ ᱫᱚ ᱱᱚᱰᱮ, ᱟᱫᱚ ᱱᱚᱰᱮ ᱜᱮ ᱟᱵᱚᱣᱟᱜ ᱵᱚᱠᱟᱢᱤ, ᱢᱟᱱᱮ ᱱᱩᱠᱩᱣᱟᱜ ᱵᱚᱠᱟᱢᱤ ᱨᱮᱭᱟᱜ ᱯᱨᱚᱢᱟᱱ, ᱡᱮ ᱱᱩᱠᱩ ᱛᱤᱱᱟᱹᱜ ᱟᱸᱴ ᱠᱚ ᱵᱚᱠᱟᱣᱟ, ᱱᱚᱰᱮ ᱜᱮ ᱱᱚᱣᱟ ᱯᱨᱚᱢᱟᱱ ᱧᱟᱢᱚᱜ ᱠᱟᱱᱟ᱾ ᱥᱮ ᱱᱩᱠᱩ ᱚᱱᱟ ᱫᱤᱥᱚᱢ ᱦᱚᱲ ᱴᱷᱮᱱ ᱠᱚ ᱥᱟᱢᱟᱝ ᱦᱚᱴᱚ ᱠᱟᱫᱟ ᱡᱮ ᱟᱞᱮ ᱛᱤᱱᱟᱹᱜ ᱞᱮ ᱵᱚᱠᱟᱣᱟ᱾ ᱫᱤᱞᱞᱤ ᱡᱚᱱᱛᱚᱨ ᱢᱚᱱᱛᱚᱨ ᱥᱮᱱ ᱠᱟᱛᱮ ᱚᱸᱰᱮ ᱠᱚ ᱞᱟᱹᱭᱚᱜ ᱠᱟᱱᱟ, ᱤᱧ ᱫᱚ ᱱᱚᱣᱟ ᱫᱷᱚᱨᱚᱢ, ᱦᱟᱹᱱᱤ ᱫᱚ ᱦᱟᱱᱟ ᱫᱷᱚᱨᱚᱢ, ᱢᱟᱱᱮ ᱜᱤᱫᱽᱨᱟᱹ ᱠᱷᱚᱱ ᱦᱚᱸ ᱦᱟᱱᱛᱮ ᱧᱚᱜ᱾ ᱛᱟᱛᱮ ᱫᱤᱥᱚᱢ ᱦᱚᱲ ᱴᱷᱮᱱ ᱢᱤᱫᱴᱟᱝ ᱢᱮᱥᱮᱡᱽ ᱚᱱᱟ ᱪᱟᱞᱟᱜ ᱠᱟᱱᱟ ᱡᱮ ᱟᱹᱫᱤᱵᱟᱹᱥᱤ ᱠᱚᱫᱚ, ᱥᱟᱱᱛᱟᱲ ᱠᱚᱫᱚ, ᱥᱮ ᱢᱟᱱᱮ ᱟᱹᱫᱤᱵᱟᱹᱥᱤ ᱜᱟᱛᱟᱠ ᱨᱮᱱ ᱡᱟᱦᱟᱸ ᱛᱤᱱᱟᱹᱜ ᱢᱮᱱᱟᱜ ᱠᱚᱣᱟ, ᱱᱩᱠᱩ ᱫᱚ ᱫᱩᱱᱤᱭᱟᱹ ᱨᱮᱱ ᱡᱚᱛᱚ ᱠᱷᱚᱱ ᱚᱫᱷᱚᱢ ᱠᱷᱚᱱ ᱦᱚᱸᱠᱚ ᱞᱟᱛᱟᱨ ᱧᱚᱜ ᱜᱮᱭᱟ ᱱᱩᱠᱩᱣᱟᱜ ᱵᱤᱪᱟᱹᱨ ᱥᱮ ᱥᱳᱪ, ᱪᱤᱱᱛᱟᱹ ᱫᱷᱟᱨᱟ ᱱᱩᱠᱩᱣᱟᱜ ᱫᱚ ᱡᱚᱛᱚ ᱠᱷᱚᱱ ᱞᱟᱛᱟᱨ ᱜᱮᱛᱟ ᱠᱚᱣᱟ ᱥᱮ ᱠᱷᱟᱴᱚ ᱜᱮᱛᱟ ᱠᱚᱣᱟ ᱢᱮᱱᱛᱮ᱾ ᱟᱫᱚ ᱱᱚᱣᱟ ᱡᱟᱭᱜᱟ ᱠᱷᱚᱱ ᱟᱵᱚ ᱵᱚᱱ ᱧᱮᱞ ᱟᱠᱟᱫᱼᱟ ᱫᱤᱨᱜᱷᱚ ᱥᱚᱢᱚᱭ ᱠᱷᱚᱱ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱟᱹᱭᱩᱨᱤᱭᱟᱹ ᱡᱟᱦᱟᱸᱭ ᱫᱤᱥᱚᱢ ᱜᱚᱢᱠᱮ ᱥᱟᱞᱠᱷᱟᱱ ᱢᱩᱨᱢᱩ, ᱡᱤᱣᱮᱫ ᱵᱚᱸᱜᱟ ᱦᱚᱸᱵᱚᱱ ᱢᱮᱛᱟᱭ ᱠᱟᱱ, ᱮᱭᱟᱭ ᱨᱟᱡᱽ ᱨᱮ ᱠᱟᱹᱢᱤ ᱦᱚᱨᱟ ᱪᱟᱞᱟᱜ ᱠᱟᱱᱟ᱾ ᱟᱹᱫᱤᱵᱟᱹᱥᱤ ᱠᱚ ᱢᱤᱫᱴᱟᱝ ᱫᱷᱚᱨᱚᱢ ᱠᱳᱰ ᱡᱟᱛᱮ ᱟᱵᱚ ᱵᱚᱱ ᱧᱟᱢ ᱢᱟ, ᱱᱚᱣᱟ ᱞᱟᱹᱜᱤᱫ ᱛᱮ᱾ ᱛᱚ ᱱᱚᱰᱮ ᱢᱟ ᱟᱞᱟᱜᱽ ᱟᱞᱟᱜᱽ ᱥᱴᱮᱴ ᱨᱮᱱ ᱟᱵᱚ ᱠᱟᱹᱢᱤᱭᱟᱹ ᱠᱚ ᱢᱮᱱᱟᱜ ᱠᱚ ᱛᱟᱵᱚᱱᱟ, ᱮᱱᱠᱷᱟᱱ ᱢᱟ ᱮᱴᱟᱜ ᱞᱮᱠᱟ ᱠᱚ ᱠᱷᱚᱡᱽ ᱫᱟᱲᱮ ᱠᱚᱜᱼᱟ᱾ ᱟᱵᱚ ᱵᱮᱝᱜᱚᱞ ᱨᱮᱱ ᱡᱩᱫᱟᱹ ᱛᱮᱵᱚᱱ ᱠᱷᱚᱡᱽ ᱠᱚᱜᱼᱟ, ᱟᱥᱟᱢ ᱨᱮᱱ ᱡᱩᱫᱟᱹ ᱛᱮᱠᱚ ᱠᱷᱚᱡᱽ ᱠᱚᱜᱼᱟ, ᱩᱲᱤᱥᱥᱟ ᱨᱮᱱ ᱡᱩᱫᱟᱹ ᱛᱮᱠᱚ ᱠᱷᱚᱡᱽ ᱫᱟᱲᱮ ᱠᱚᱜᱼᱟ᱾ ᱠᱤᱱᱛᱩ ᱚᱱᱟ ᱡᱤᱱᱤᱥ ᱵᱟᱝ ᱦᱩᱭᱩᱜᱚᱜ ᱠᱟᱱᱟ᱾ ᱱᱚᱰᱮ ᱱᱮᱛᱟ ᱡᱟᱦᱟᱸ ᱢᱤᱫᱴᱟᱝ ᱜᱮᱛᱟ ᱵᱚᱱᱟᱭ ᱱᱮᱛᱟ ᱞᱮᱠᱟᱛᱮ ᱢᱤᱫ ᱞᱮᱠᱟᱜᱮ ᱟᱵᱚ ᱮᱭᱟᱭ ᱨᱟᱡᱽ ᱨᱮ ᱚᱱᱟ ᱠᱟᱛᱷᱟ ᱜᱮ ᱞᱟᱹᱭᱚᱜᱚᱜ ᱠᱟᱱᱟ ᱡᱮ ᱟᱞᱮ ᱫᱚ ᱥᱟᱨᱱᱟ ᱫᱷᱚᱨᱚᱢ ᱠᱚᱞᱟᱢ ᱠᱳᱰ ᱡᱟᱛᱮ ᱞᱮ ᱧᱟᱢ᱾ ᱟᱫᱚ ᱱᱚᱣᱟ ᱞᱟᱹᱜᱤᱫ ᱛᱮ, ᱢᱟᱱᱮ, ᱫᱤᱞᱞᱤ ᱨᱮᱦᱚᱸ ᱯᱨᱳᱜᱨᱟᱢ ᱦᱩᱭ ᱟᱠᱟᱱᱟ᱾ ᱫᱤᱞᱞᱤ ᱨᱮᱦᱚᱸ ᱟᱵᱚ ᱚᱱᱟ ᱠᱟᱛᱷᱟ ᱜᱮᱵᱚᱱ ᱞᱟᱹᱭ ᱠᱟᱜᱼᱟ᱾ ᱮᱴᱟᱜ ᱠᱚᱦᱚᱸ ᱚᱸᱰᱮ ᱥᱚᱸᱜᱮ ᱠᱚ ᱛᱟᱦᱮᱸ ᱠᱟᱱ ᱨᱮᱦᱚᱸ ᱩᱱᱠᱩ ᱦᱚᱸ ᱚᱱᱟ ᱠᱟᱛᱷᱟ ᱜᱮᱠᱚ ᱞᱟᱹᱭ ᱠᱟᱜᱼᱟ᱾ ᱱᱩᱠᱩ ᱡᱟᱦᱟᱸ ᱛᱤᱱᱟᱹᱜ ᱠᱚ ᱞᱟᱹᱭᱚᱜᱚᱜ ᱠᱟᱱ, ᱱᱚᱰᱮ ᱡᱟᱦᱟᱸ ᱛᱤᱱᱟᱹᱜ ᱠᱚ ᱥᱮᱴᱮᱨ ᱫᱟᱲᱮᱭᱟᱫᱟ ᱛᱟᱦᱮᱱᱚᱜᱼᱟ ᱫᱤᱞᱞᱤ, ᱱᱤᱭᱟᱹ ᱫᱚᱢ ᱜᱮ ᱱᱚᱣᱟ ᱵᱮᱛᱤᱠᱨᱚᱢ ᱵᱚᱱ ᱧᱮᱞ ᱠᱮᱜᱼᱟ ᱡᱮ ᱢᱤᱫ ᱫᱤᱱ ᱛᱮᱠᱚ ᱪᱟᱞᱟᱣ ᱠᱟᱱᱟ, ᱢᱤᱫ ᱡᱟᱭᱜᱟ ᱨᱮ ᱡᱚᱛᱚ ᱠᱚ ᱡᱟᱣᱨᱟ ᱠᱟᱱᱟ, ᱚᱛᱷᱚᱪᱚ ᱟᱞᱟᱜᱽ ᱟᱞᱟᱜᱽ ᱫᱷᱚᱨᱚᱢ ᱨᱮᱭᱟᱜ ᱰᱤᱢᱟᱱᱰ ᱠᱚ ᱫᱚᱦᱚ ᱟᱠᱟᱫᱟ᱾ ᱛᱚ ᱱᱚᱰᱮ ᱱᱩᱠᱩ ᱠᱷᱚᱱ ᱵᱚᱠᱟ ᱫᱚ ᱟᱨ ᱡᱟᱦᱟᱸᱭ ᱠᱚ ᱢᱮᱛᱟᱣ ᱠᱚᱣᱟ? ᱡᱮᱠᱳᱱᱳ ᱡᱟᱭᱜᱟ ᱨᱮ ᱟᱵᱚ ᱵᱚᱱ ᱧᱮᱞ ᱟᱠᱟᱫᱼᱟ, ᱡᱟᱦᱟᱱ ᱞᱟᱹᱜᱤᱫ ᱡᱩᱫᱤ ᱵᱚᱱ ᱡᱟᱣᱨᱟᱜᱼᱟ, ᱮᱱᱠᱷᱟᱱ ᱫᱚ ᱢᱤᱫᱴᱟᱝ ᱠᱟᱛᱷᱟ ᱦᱩᱭᱩᱜᱚᱜᱼᱟ, ᱵᱟᱝ, ᱟᱞᱮ ᱫᱚ ᱱᱚᱣᱟ ᱞᱮ ᱠᱷᱚᱡᱚᱜ ᱠᱟᱱᱟ, ᱟᱞᱮ ᱱᱚᱣᱟ ᱡᱤᱱᱤᱥ ᱪᱮᱫᱟᱜ ᱵᱟᱞᱮ ᱧᱟᱢ ᱮᱫᱟ, ᱛᱤᱥ ᱯᱮ ᱮᱢᱟ ᱞᱮᱭᱟ, ᱱᱚᱝᱠᱟᱱ ᱠᱟᱛᱷᱟ ᱠᱚ ᱚᱸᱰᱮ ᱫᱚᱠᱚ ᱥᱟᱢᱟᱣᱟ᱾ ᱠᱤᱱᱛᱩ ᱱᱚᱰᱮ ᱜᱮ ᱵᱮᱛᱤᱠᱨᱚᱢ ᱵᱚᱱ ᱧᱮᱞ ᱠᱮᱜᱼᱟ ᱡᱮ ᱫᱩᱱᱤᱭᱟᱹ ᱨᱮᱱ ᱦᱚᱲ ᱠᱚ ᱥᱮᱱ ᱡᱟᱣᱨᱟ ᱟᱠᱟᱱᱟ, ᱡᱟᱦᱟᱸ ᱛᱤᱱᱟᱹᱜ ᱠᱚ ᱥᱮᱴᱮᱨ ᱟᱠᱟᱱᱟ, ᱱᱩᱠᱩ ᱟᱞᱟᱜᱽ ᱟᱞᱟᱜᱽ ᱫᱷᱚᱨᱚᱢ, ᱢᱟᱱᱮ ᱦᱟᱹᱱᱤ ᱢᱚᱬᱮ ᱦᱚᱲᱮ ᱪᱟᱞᱟᱣ ᱠᱟᱱᱟ, ᱟᱞᱮ ᱫᱚᱞᱮ ᱡᱩᱫᱟᱹ ᱜᱮᱭᱟ, ᱟᱞᱮ ᱞᱟᱹᱜᱤᱫ ᱛᱮ ᱡᱩᱫᱟᱹ ᱫᱷᱚᱨᱚᱢ ᱠᱳᱰ ᱮᱢᱟ ᱞᱮ᱾ ᱱᱟᱠᱩ 10 ᱦᱚᱲ ᱜᱟᱱ ᱠᱚ ᱪᱟᱞᱟᱣ ᱠᱟᱱᱟ, ᱩᱱᱠᱩ ᱠᱚ ᱠᱷᱚᱡᱚᱜᱚᱜ ᱠᱟᱱᱟ, ᱟᱞᱮ ᱫᱚᱞᱮ ᱡᱩᱫᱟᱹ ᱜᱮᱭᱟ, ᱟᱞᱮ ᱞᱟᱹᱜᱤᱫ ᱟᱞᱟᱜᱽ ᱛᱮ ᱫᱷᱚᱨᱚᱢ ᱠᱳᱰ᱾ ᱢᱟᱱᱮ ᱫᱤᱞᱞᱤ ᱨᱮ ᱢᱳᱫᱤ ᱥᱚᱨᱠᱟᱨ ᱛᱟᱵᱮᱱ ᱠᱚᱭ ᱦᱟᱹᱴᱤᱧᱮᱫ ᱠᱟᱱ ᱞᱮᱠᱟ ᱢᱚᱱᱮᱜ ᱠᱟᱱᱟ, ᱡᱮ ᱟᱞᱮ ᱞᱟᱹᱜᱤᱫ ᱫᱚ ᱡᱩᱫᱟᱹ ᱛᱮ ᱮᱢᱟ, ᱦᱟᱹᱴᱤᱧ ᱟᱞᱮ ᱯᱮ᱾ ᱟᱨ ᱦᱟᱹᱠᱩᱴᱟᱜ ᱦᱚᱸᱠᱚ ᱠᱷᱚᱡᱚᱜ ᱠᱟᱱᱟ, ᱟᱞᱮ ᱦᱚᱸ ᱡᱩᱫᱟᱹ ᱞᱟᱹᱜᱤᱫ ᱛᱮ, ᱡᱩᱫᱟᱹ ᱞᱮᱠᱟᱛᱮ ᱟᱞᱮ ᱦᱚᱸ ᱦᱟᱹᱴᱤᱧ ᱟᱞᱮ ᱯᱮ, ᱱᱤᱱᱟᱹᱜ ᱦᱚᱲ ᱢᱮᱱᱟᱜ ᱞᱮᱭᱟ᱾ ᱛᱚ ᱱᱚᱣᱟ ᱞᱟᱹᱜᱤᱫ ᱛᱮ ᱱᱚᱝᱠᱟ ᱢᱚᱱᱮᱜ ᱠᱟᱱᱟ ᱡᱮ ᱟᱵᱚᱣᱟᱜ ᱡᱟᱦᱟᱸ ᱛᱤᱱᱟᱹᱜ ᱫᱷᱚᱨᱚᱢ ᱧᱟᱢ ᱨᱮᱭᱟᱜ ᱛᱤᱱᱟᱹᱜ ᱜᱟᱱ ᱠᱟᱹᱢᱤ ᱦᱚᱨᱟ ᱞᱟᱦᱟ ᱞᱮᱱᱟ, ᱱᱩᱠᱩ ᱚᱱᱟ ᱚᱨ ᱛᱟᱭᱚᱢ ᱨᱮᱭᱟᱜ ᱢᱤᱫᱴᱟᱝ ᱠᱚᱣᱥᱚᱞ ᱚᱱᱟ ᱠᱚ ᱞᱟᱜᱟᱣ ᱟᱠᱟᱱᱟ, ᱚᱱᱟ ᱞᱟᱹᱜᱤᱫ ᱠᱚ ᱪᱷᱩᱴᱟᱹᱣ ᱟᱠᱟᱱᱟ ᱡᱮ ᱡᱟᱦᱟᱸᱛᱮ ᱟᱵᱚ ᱫᱷᱚᱨᱚᱢ ᱠᱳᱰ ᱟᱞᱚᱵᱚᱱ ᱧᱟᱢ ᱢᱟ, ᱥᱚᱨᱠᱟᱨ ᱱᱚᱰᱮ ᱵᱤᱵᱷᱨᱟᱱᱛᱚᱜ ᱢᱟ, ᱡᱟᱨᱮ ᱱᱩᱠᱩ ᱥᱟᱸᱜᱮ ᱟᱹᱫᱤᱵᱟᱹᱥᱤ ᱢᱮᱱᱟᱜ ᱠᱚᱣᱟ ᱵᱷᱟᱨᱚᱛ ᱫᱤᱥᱚᱢ ᱨᱮ, ᱢᱤᱫ ᱥᱮᱫ ᱠᱚ ᱠᱷᱚᱡᱚᱜ ᱠᱟᱱᱟ, ᱥᱟᱸᱜᱮ ᱠᱚ ᱠᱷᱚᱡᱚᱜ ᱠᱟᱱᱟ ᱥᱟᱨᱱᱟ ᱫᱷᱚᱨᱚᱢ, ᱟᱨ ᱱᱩᱠᱩ ᱡᱟ ᱩᱰᱤᱡ ᱡᱟ ᱩᱰᱤᱡ ᱠᱟᱛᱮ ᱛᱤᱱᱟᱹᱜ ᱜᱟᱱ ᱱᱚᱜᱼᱚᱭ ᱠᱚ ᱡᱟᱣᱨᱟ ᱞᱮᱱᱟ, ᱱᱩᱠᱩ ᱫᱚᱠᱚ ᱠᱷᱚᱡᱚᱜ ᱠᱟᱱᱟ ᱵᱤᱵᱷᱤᱱᱱᱚ ᱫᱷᱚᱨᱚᱢ, ᱱᱩᱠᱩ ᱫᱚ ᱥᱮᱱ ᱫᱚ ᱢᱟᱱᱮ ᱟᱹᱰᱤ ᱩᱛᱟᱹᱨ ᱫᱷᱚᱨᱚᱢ ᱟᱛᱮ ᱱᱩᱠᱩ ᱠᱚ ᱫᱚᱨᱠᱷᱟᱥᱛᱚ ᱠᱚ ᱡᱚᱢᱟᱭᱮᱫ ᱠᱟᱱᱟ᱾ ᱟᱫᱚ ᱱᱚᱣᱟ ᱫᱚ ᱱᱚᱣᱟ ᱞᱮᱠᱟ ᱜᱮ ᱢᱚᱱᱮᱜ ᱠᱟᱱᱟ ᱡᱮ ᱡᱟᱦᱟᱸ ᱞᱮᱠᱟ ᱠᱟᱛᱮ ᱜᱮ ᱡᱟᱛᱮ ᱟᱵᱚ ᱫᱷᱚᱨᱚᱢ ᱠᱳᱰ ᱟᱞᱚᱵᱚᱱ ᱧᱟᱢ ᱢᱟ, ᱱᱩᱠᱩ ᱢᱤᱫ ᱞᱮᱠᱟ ᱫᱚ ᱤᱧ ᱢᱚᱱᱮᱭᱟ ᱱᱩᱠᱩ ᱫᱚ ᱫᱤᱠᱩ ᱨᱮᱱ, ᱢᱟᱱᱮ ᱵᱟᱵᱲᱮ ᱨᱮᱱ ᱫᱟᱞᱟᱞ ᱞᱮᱠᱟ ᱠᱚ ᱠᱟᱹᱢᱤ ᱠᱟᱱᱟ᱾ ᱟᱨ ᱚᱱᱟ ᱨᱮᱭᱟᱜ ᱯᱨᱚᱢᱟᱱ ᱞᱮᱠᱟᱛᱮ ᱟᱵᱚ ᱵᱚᱱ ᱧᱮᱞ ᱟᱠᱟᱫᱼᱟ, ᱱᱩᱠᱩ ᱨᱮᱱ ᱟᱹᱭᱩᱨᱤᱭᱟᱹ ᱥᱮ ᱫᱷᱚᱨᱚᱢ ᱜᱩᱨᱩ ᱡᱟᱦᱟᱸᱭ ᱠᱚ ᱞᱮᱠᱷᱟᱭᱮᱫ ᱠᱚᱛᱟ ᱠᱚᱣᱟ ᱟᱠᱚᱨᱮᱱ ᱥᱟᱹᱨᱤ ᱫᱷᱚᱨᱚᱢ ᱨᱮᱱ, ᱱᱩᱠᱩᱣᱟᱜ ᱚᱲᱟᱜ ᱠᱚᱨᱮ ᱦᱚᱸ ᱱᱩᱠᱩ ᱵᱟᱵᱲᱮ ᱨᱮᱱ, ᱢᱟᱱᱮ ᱦᱤᱱᱫᱩ ᱠᱚᱨᱮᱱ ᱵᱚᱸᱜᱟ ᱵᱩᱨᱩ ᱜᱮ ᱫᱩᱣᱟᱹᱨ ᱠᱚᱨᱮ ᱠᱚ ᱞᱟᱴᱷᱟ ᱯᱮᱨᱮᱡ ᱟᱠᱟᱫ ᱠᱚᱣᱟ᱾ ᱟᱨ ᱱᱚᱜᱼᱚᱭ ᱯᱟᱨᱚᱢᱮᱱ ᱥᱩᱨ ᱫᱤᱱ, ᱱᱚᱜᱼᱚᱭ ᱪᱟᱞᱟᱣᱮᱱᱟ ᱥᱤᱵᱚᱨᱟᱛᱨᱤ, ᱡᱟᱦᱟᱸ ᱫᱚ ᱯᱚᱥᱪᱤᱢ ᱵᱚᱝᱜᱚ ᱨᱮ ᱟᱹᱰᱤ ᱫᱷᱩᱢᱫᱷᱟᱢ ᱱᱚᱣᱟ ᱦᱤᱱᱫᱩ ᱠᱚᱠᱚ ᱯᱟᱞᱚᱱ ᱠᱮᱜᱼᱟ᱾ ᱱᱚᱣᱟ ᱚᱠᱛᱚ ᱦᱚᱸᱵᱚᱱ ᱧᱮᱞ ᱠᱮᱜᱼᱟ, ᱱᱩᱠᱩ ᱥᱟᱹᱨᱤ ᱫᱷᱚᱨᱚᱢ ᱨᱮᱱ ᱦᱚᱲ ᱟᱠᱚ ᱜᱮ ᱵᱤᱵᱷᱤᱱᱱᱚ ᱡᱟᱭᱜᱟ ᱨᱮ ᱟᱠᱚ ᱠᱚᱨᱮᱱ ᱡᱟᱦᱟᱸᱭ ᱞᱤᱰᱟᱨᱥᱤᱯ ᱠᱚ ᱮᱢᱮᱜᱼᱟ, ᱱᱩᱠᱩ ᱠᱚᱜᱮ ᱚᱱᱟ ᱡᱟᱭᱜᱟ ᱠᱚᱨᱮ ᱟᱠᱚᱨᱮᱱ ᱚᱲᱟᱜ ᱫᱩᱣᱟᱹᱨ ᱠᱚᱨᱮ ᱱᱩᱠᱩ ᱥᱤᱵ ᱠᱚ ᱵᱮᱱᱟᱣ ᱠᱟᱛᱮ, ᱠᱟᱹᱞᱤ ᱠᱚ ᱵᱮᱱᱟᱣ ᱠᱟᱛᱮ ᱫᱚᱢᱮ ᱠᱚ ᱵᱚᱸᱜᱟ ᱵᱩᱨᱩᱜ ᱠᱟᱱᱟ, ᱥᱚᱲᱮ ᱠᱚᱠᱚ ᱵᱮᱱᱟᱣ ᱠᱟᱛᱮ ᱠᱚ ᱡᱚᱢ ᱮᱫᱟ, ᱦᱚᱲ ᱠᱚᱦᱚᱸ ᱠᱚ ᱡᱚᱢ ᱦᱚᱪᱚᱭᱮᱫ ᱠᱚᱣᱟ᱾ ᱟᱫᱚ ᱛᱟᱛᱮ ᱱᱚᱰᱮ ᱟᱹᱰᱤ ᱢᱟᱨᱟᱝ ᱢᱤᱫᱴᱟᱝ ᱯᱚᱞᱤᱥᱤ, ᱟᱹᱰᱤ ᱢᱟᱨᱟᱝ ᱢᱤᱫᱴᱟᱝ ᱪᱚᱠᱨᱟᱱᱛᱚ ᱠᱚ ᱪᱟᱞᱟᱣᱮᱫ ᱠᱟᱱᱟ, ᱱᱚᱝᱠᱟ ᱢᱚᱱᱮᱜ ᱠᱟᱱᱟ ᱡᱮ ᱟᱵᱚ ᱥᱟᱨᱱᱟ ᱫᱷᱚᱨᱚᱢ ᱥᱟᱸᱜᱮ ᱦᱚᱲ, ᱡᱟᱦᱟᱸ 2011 ᱥᱟᱞ ᱨᱮᱭᱟᱜ ᱥᱮᱱᱥᱟᱥ ᱟᱫᱷᱟᱨ ᱛᱮ 50 ᱞᱚᱠᱠᱷᱚ ᱪᱮᱛᱟᱱ ᱥᱟᱨᱱᱟ ᱫᱷᱚᱨᱚᱢ ᱵᱚᱱ ᱠᱷᱚᱡ ᱟᱠᱟᱱ, ᱱᱚᱣᱟ ᱡᱟᱛᱮ ᱟᱞᱚ ᱦᱩᱭᱩᱜᱚᱜ, ᱱᱚᱣᱟ ᱨᱮᱭᱟᱜ ᱯᱨᱚᱪᱮᱥᱴᱟ ᱱᱩᱠᱩ ᱠᱚ ᱠᱩᱨᱩᱢᱩᱴᱩ ᱨᱮ, ᱱᱚᱣᱟ ᱪᱷᱩᱴᱟᱹᱣ ᱨᱮ ᱢᱮᱱᱟᱜ ᱟᱠᱟᱫ ᱠᱚᱣᱟ᱾ ᱢᱟᱱᱮ ᱵᱟᱵᱲᱮ ᱨᱮᱱ ᱫᱟᱞᱟᱞ ᱞᱮᱠᱟ ᱱᱩᱠᱩ ᱠᱚ ᱧᱮᱞᱚᱜᱚᱜ ᱠᱟᱱᱟ, ᱤᱧ ᱫᱩᱧ ᱢᱚᱱᱮᱭᱮᱫ ᱠᱟᱱᱟ᱾ ᱢᱟ ᱥᱟᱱᱟᱢ ᱠᱚ ᱫᱚᱦᱲᱟ ᱛᱮ ᱡᱚᱦᱟᱨ᱾ ᱵᱤᱵᱷᱩᱛᱤ ᱴᱩᱰᱩ ᱜᱚᱢᱠᱮ, ᱟᱹᱰᱤ ᱟᱹᱰᱤ ᱥᱟᱨᱦᱟᱣ, ᱟᱹᱰᱤ ᱫᱟᱢᱟᱱ ᱠᱟᱛᱷᱟ ᱟᱵᱚ ᱛᱟᱞᱟᱨᱮ ᱥᱟᱵ ᱨᱟᱠᱟᱵ ᱠᱷᱟᱹᱛᱤᱨ᱾ ᱟᱨ ᱱᱤᱛᱚᱜ ᱫᱚᱧ ᱪᱟᱞᱟᱜ ᱠᱟᱱᱟ ᱢᱟᱱᱚᱛᱟᱱ ᱥᱩᱵᱷᱟᱥ ᱪᱚᱱᱫᱨᱚ ᱢᱟᱱᱰᱤ ᱜᱚᱢᱠᱮ ᱴᱷᱮᱱ᱾ ᱟᱪᱪᱷᱟ ᱢᱟᱱᱰᱤ ᱜᱚᱢᱠᱮ, ᱰᱚᱠᱴᱚᱨ ᱥᱩᱵᱳᱫᱷ ᱦᱟᱸᱥᱫᱟ 14 ᱢᱤᱱᱤᱴ ᱛᱮ ᱥᱟᱱᱛᱟᱲᱤ ᱯᱟᱹᱨᱥᱤ ᱡᱤᱛᱠᱟᱹᱨ ᱟᱠᱟᱫᱟ᱾ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱯᱟᱦᱴᱟ ᱠᱷᱚᱱ ᱥᱟᱨᱱᱟ ᱫᱷᱚᱨᱚᱢ ᱨᱮᱱᱟᱜ ᱠᱟᱛᱷᱟ ᱦᱚᱸᱭ ᱞᱟᱹᱭᱮᱫ ᱛᱟᱦᱮᱸᱫ᱾ ᱢᱮᱱᱠᱷᱟᱱ ᱪᱮᱫ ᱨᱮ ᱪᱤᱠᱟᱹᱭᱮᱱ ᱛᱮ ᱱᱤᱛᱚᱜ ᱥᱟᱱᱛᱟᱲᱟᱜ ᱫᱷᱚᱨᱚᱢ ᱫᱚ ᱥᱟᱹᱨᱤ ᱫᱷᱚᱨᱚᱢ ᱠᱟᱱᱟ, ᱱᱚᱣᱟ ᱢᱮᱱ ᱠᱟᱛᱮ ᱫᱤᱞᱞᱤ ᱡᱚᱱᱛᱚᱨ ᱢᱚᱱᱛᱚᱨ ᱨᱮ ᱫᱷᱚᱨᱚᱢ ᱠᱳᱰ ᱡᱤᱛᱠᱟᱹᱨ ᱞᱟᱹᱜᱤᱫ ᱠᱚ ᱪᱟᱞᱟᱣ ᱮᱱᱟ? ᱱᱚᱣᱟ ᱠᱚ ᱤᱫᱤ ᱠᱟᱛᱮ ᱪᱮᱫ ᱵᱮᱱ ᱞᱟᱹᱭᱟ? ᱟᱪᱪᱷᱟ, ᱫᱚᱦᱲᱟ ᱛᱮ ᱢᱟ ᱥᱟᱱᱟᱢ ᱠᱚ ᱡᱚᱦᱟᱨ᱾ ᱟᱫᱚ ᱱᱚᱜᱼᱚᱭ ᱡᱟᱦᱟᱸ ᱠᱩᱠᱞᱤᱢ ᱥᱮ ᱡᱟᱦᱟᱸ ᱠᱟᱛᱷᱟᱢ ᱨᱟᱠᱟᱵ ᱠᱮᱫ ᱛᱟᱵᱚᱱᱟ, ᱡᱮ ᱱᱚᱰᱮ ᱴᱤᱠᱟᱨᱟᱢ ᱦᱮᱢᱵᱨᱚᱢ ᱥᱟᱶᱛᱮ ᱥᱩᱵᱳᱫᱷ ᱦᱟᱸᱥᱫᱟ ᱜᱚᱢᱠᱮ, ᱟᱨᱦᱚᱸ ᱥᱟᱹᱨᱤ ᱫᱷᱚᱨᱚᱢ ᱜᱩᱨᱩ ᱥᱚᱢᱟᱭ ᱵᱟᱵᱟ ᱛᱟᱠᱚ, ᱱᱩᱠᱩ ᱥᱟᱹᱨᱤ ᱫᱷᱚᱨᱚᱢ ᱧᱩᱛᱩᱢ ᱛᱮ ᱫᱷᱚᱨᱚᱢ ᱠᱳᱰ ᱨᱮᱱᱟᱜ ᱰᱤᱢᱟᱱᱰ ᱟᱛᱮ ᱫᱤᱞᱞᱤ ᱨᱮ ᱡᱚᱱᱛᱚᱨ ᱢᱚᱱᱛᱚᱨ ᱨᱮᱠᱚ ᱥᱮᱴᱮᱨ ᱞᱮᱱᱟ᱾ ᱱᱩᱠᱩᱣᱟᱜ ᱡᱟᱦᱟᱸ ᱩᱭᱦᱟᱹᱨ ᱟᱨ ᱡᱚᱥ ᱡᱮ ᱟᱵᱚ ᱟᱹᱫᱤᱵᱟᱹᱥᱤ ᱠᱚ, ᱟᱵᱚ ᱥᱟᱱᱛᱟᱞ ᱠᱚ, ᱢᱟᱱᱮ ᱟᱵᱚ ᱥᱟᱱᱛᱟᱞ ᱟᱹᱫᱤᱵᱟᱹᱥᱤ ᱠᱚ ᱟᱵᱚ ᱫᱚ ᱮᱴᱟᱜ ᱟᱹᱫᱤᱵᱟᱹᱥᱤ ᱠᱷᱚᱱ ᱥᱟᱱᱟᱢ ᱞᱮᱠᱟ ᱵᱚ ᱵᱷᱮᱜᱟᱨ ᱜᱮᱭᱟ᱾ ᱟᱨ ᱵᱷᱮᱜᱟᱨ ᱞᱮᱠᱟ ᱠᱷᱟᱹᱛᱤᱨ ᱜᱮ ᱟᱵᱚ ᱵᱷᱮᱜᱟᱨ ᱢᱤᱫᱴᱮᱱ ᱥᱟᱱᱛᱟᱲ ᱠᱚ ᱞᱟᱹᱜᱤᱫ ᱛᱮ ᱫᱷᱚᱨᱚᱢ ᱠᱳᱰ ᱫᱚᱨᱠᱟᱨ ᱠᱟᱱᱟ, ᱱᱚᱝᱠᱟᱱᱟᱜ ᱩᱭᱦᱟᱹᱨ ᱵᱤᱪᱟᱹᱨ ᱨᱮ ᱢᱮᱱᱟᱜ ᱠᱚᱣᱟ᱾ ᱟᱨ ᱱᱚᱰᱮ ᱵᱤᱵᱷᱩᱛᱤ ᱴᱩᱰᱩ ᱜᱚᱢᱠᱮ ᱡᱟᱦᱟᱸ ᱠᱟᱛᱷᱟᱭ ᱢᱮᱱ ᱨᱟᱠᱟᱵ ᱠᱮᱫ ᱛᱟᱵᱚᱱᱟ ᱡᱮ ᱟᱵᱚ ᱱᱚᱜᱼᱚᱭ ᱮᱥᱴᱤ ᱡᱟᱦᱟᱸ ᱛᱟᱵᱚ ᱡᱳᱲᱳ, ᱱᱚᱰᱮ ᱥᱟᱱᱟᱢ ᱞᱮᱠᱟᱱ ᱟᱹᱫᱤᱵᱟᱹᱥᱤ ᱜᱮ ᱢᱮᱱᱟᱜ ᱵᱚᱱᱟ, ᱥᱟᱱᱟᱢ ᱞᱮᱠᱟᱱᱟᱜ ᱠᱨᱤᱥᱴᱤ ᱠᱟᱞᱪᱟᱨ ᱠᱚᱦᱚᱸ ᱦᱟᱱᱛᱮ ᱱᱟᱛᱮ ᱜᱮ ᱢᱮᱱᱟᱜ ᱛᱟᱵᱚᱱᱟ, ᱢᱮᱱᱠᱷᱟᱱ ᱟᱹᱫᱤᱵᱟᱹᱥᱤ ᱨᱮᱭᱟᱜ ᱡᱟᱦᱟᱸ ᱢᱮᱱ ᱠᱨᱟᱭᱴᱮᱨᱤᱭᱟ ᱠᱚ ᱱᱚᱰᱮ ᱥᱟᱱᱟᱢ ᱠᱚᱣᱟᱜ ᱜᱮ ᱢᱚᱴᱟᱢᱩᱴᱤ ᱢᱤᱫ ᱜᱮ ᱛᱟᱵᱚᱱᱟ, ᱡᱟᱨ ᱠᱟᱨᱚᱱ ᱛᱮ ᱟᱵᱚ ᱟᱹᱫᱤᱵᱟᱹᱥᱤ ᱨᱮᱠᱚ ᱞᱮᱠᱷᱟ ᱟᱠᱟᱫ ᱵᱚᱱᱟ᱾ ᱟᱫᱚ ᱱᱩᱠᱩ ᱡᱟᱦᱟᱸ ᱠᱚ ᱪᱟᱞᱟᱣᱮᱱ ᱛᱟᱵᱚᱱᱟ, ᱱᱩᱠᱩ ᱫᱚ ᱱᱚᱣᱟᱴᱟᱜ ᱩᱭᱦᱟᱹᱨ ᱠᱷᱚᱱᱟᱜ ᱥᱟᱹᱨᱤᱜᱮ ᱟᱹᱰᱤ ᱥᱟᱺᱜᱤᱧ ᱨᱮ ᱢᱮᱱᱟᱜ ᱠᱚᱣᱟ᱾ ᱟᱨ ᱱᱩᱠᱩ ᱥᱟᱱᱟᱢ ᱜᱮ ᱱᱚᱜᱼᱚᱭ ᱦᱟᱺᱰᱤ, ᱛᱚ ᱦᱟᱺᱰᱤ ᱪᱮᱛᱟᱱ ᱨᱮ ᱡᱟᱦᱟᱸ ᱫᱷᱚᱨᱚᱢ ᱨᱮᱭᱟᱜ ᱢᱤᱫᱴᱮᱱ ᱢᱟᱨᱟᱝ ᱩᱯᱨᱩᱢ, ᱛᱚ ᱚᱱᱟ ᱦᱚᱸ ᱫᱤᱞᱞᱤ ᱨᱮᱭᱟᱜ ᱫᱚᱨᱵᱟᱨ ᱨᱮ ᱥᱮ ᱚᱱᱟ ᱢᱮᱢᱳᱨᱮᱱᱰᱟᱢ ᱠᱚᱯᱤ ᱠᱚᱨᱮ ᱵᱟᱝ ᱧᱮᱞ ᱧᱟᱢ ᱞᱮᱱᱟ ᱡᱮ ᱦᱟᱺᱰᱤ ᱫᱚ ᱟᱞᱮᱭᱟᱜ ᱫᱷᱚᱨᱚᱢ ᱨᱮᱭᱟᱜ ᱢᱤᱫᱴᱮᱱ ᱟᱹᱰᱤ ᱢᱟᱨᱟᱝ ᱵᱚᱸᱜᱟ ᱨᱮᱱᱟᱜ ᱩᱯᱟᱫᱟᱱ ᱠᱟᱱᱟ᱾ ᱛᱚ ᱱᱚᱜᱼᱚ ᱱᱚᱝᱠᱟ ᱱᱩᱠᱩ ᱠᱚᱣᱟᱜ ᱡᱟᱦᱟᱸ ᱩᱭᱦᱟᱹᱨ ᱟᱨ ᱵᱤᱪᱟᱹᱨ, ᱱᱚᱣᱟ ᱫᱚ ᱥᱟᱹᱨᱤ ᱩᱛᱟᱹᱨ ᱛᱮ ᱡᱮ ᱫᱷᱚᱨᱚᱢ ᱠᱳᱰ ᱞᱟᱹᱜᱤᱫ ᱛᱮᱠᱚ ᱥᱮᱱ ᱟᱠᱟᱱᱟ, ᱱᱚᱝᱠᱟ ᱫᱚ ᱵᱟᱭ ᱵᱩᱡᱷᱟᱹᱜ ᱠᱟᱱᱟ᱾ ᱡᱮᱦᱮᱛᱩ ᱱᱚᱰᱮ ᱟᱵᱚ ᱧᱮᱞ ᱠᱮᱫᱟ ᱵᱚᱱ ᱟᱨᱦᱚᱸ ᱟᱭᱢᱟ ᱟᱹᱫᱤᱵᱟᱹᱥᱤ ᱥᱚᱝᱜᱚᱴᱷᱚᱱ ᱠᱚ ᱟᱞᱟᱜᱽ ᱟᱞᱟᱜᱽ ᱱᱤᱡᱮᱨᱟᱜ ᱥᱚᱝᱜᱚᱴᱷᱚᱱ ᱨᱮᱭᱟᱜ ᱧᱩᱛᱩᱢ ᱵᱮᱱᱟᱣ ᱥᱮ ᱠᱟᱢᱟᱣ ᱞᱟᱹᱜᱤᱫ ᱞᱮᱠᱟᱛᱮ ᱵᱤᱵᱷᱤᱱᱱᱚ ᱫᱷᱚᱨᱚᱢ ᱧᱩᱛᱩᱢ, ᱟᱹᱫᱤᱵᱟᱹᱥᱤ ᱧᱩᱛᱩᱢ ᱠᱟᱛᱮ ᱜᱮᱠᱚ ᱥᱟᱢᱟᱝ ᱮᱫᱼᱟ᱾ ᱛᱚ ᱱᱚᱣᱟ ᱫᱚ ᱱᱚᱝᱠᱟ ᱞᱮᱠᱟᱛᱮ ᱯᱚᱨᱤᱥᱠᱟᱨ ᱜᱮᱭᱟ, ᱱᱚᱣᱟ ᱫᱚ ᱟᱵᱚ ᱫᱷᱚᱨᱚᱢ ᱠᱳᱰ ᱧᱟᱢ ᱞᱟᱹᱜᱤᱫ ᱛᱮᱫᱚ ᱱᱩᱠᱩ ᱫᱚ ᱵᱟᱝ ᱠᱚ ᱠᱟᱨᱵᱟᱨᱚᱜ ᱠᱟᱱᱟ᱾ ᱱᱩᱠᱩ ᱫᱚ ᱱᱤᱡᱮᱨᱟᱜ ᱢᱟᱱᱮ ᱯᱷᱟᱭᱫᱟ ᱞᱩᱴᱟᱣ ᱞᱟᱹᱜᱤᱫ ᱜᱮ, ᱱᱤᱡᱮ ᱦᱚᱲ ᱥᱟᱢᱟᱝ ᱨᱮ ᱫᱟᱫᱟ ᱵᱮᱱᱟᱜ ᱨᱮᱱᱟᱜ, ᱦᱚᱲ ᱥᱟᱢᱟᱝ ᱨᱮ ᱱᱮᱛᱟ ᱞᱮᱠᱷᱟᱜ ᱨᱮᱱᱟᱜ, ᱱᱚᱝᱠᱟᱱᱟᱜ ᱢᱤᱫᱴᱮᱱ ᱞᱚᱠᱠᱷᱚ ᱟᱨ ᱴᱟᱨᱜᱮᱴ ᱞᱟᱹᱜᱤᱫ ᱛᱮᱜᱮ ᱠᱚ ᱥᱮᱴᱮᱨ ᱟᱠᱟᱱ ᱞᱮᱠᱟ ᱟᱴᱠᱟᱨᱚᱜ ᱠᱟᱱᱟ᱾ ᱟᱨ ᱥᱩᱵᱳᱫᱷ ᱦᱟᱸᱥᱫᱟ ᱜᱚᱢᱠᱮ 14 ᱢᱤᱱᱤᱴ ᱛᱮ ᱥᱟᱱᱛᱟᱞᱤ ᱯᱟᱹᱨᱥᱤ ᱡᱤᱛᱠᱟᱹᱨ ᱞᱮᱫᱟ, ᱯᱟᱹᱨᱥᱤ ᱡᱤᱛᱠᱟᱹᱨᱤᱭᱟᱹ ᱞᱮᱠᱟ ᱛᱮᱦᱚᱸᱭ ᱢᱟᱡᱷᱮ ᱢᱟᱡᱷᱮ ᱞᱟᱹᱭ ᱵᱟᱲᱟᱜᱼᱟ᱾ ᱟᱫᱚ ᱚᱱᱟ ᱨᱮᱭᱟᱜ ᱡᱚᱵᱟᱵ ᱫᱤᱥᱚᱢ ᱦᱚᱲ ᱠᱚ ᱮᱢ ᱟᱠᱟᱫᱮᱭᱟ᱾ ᱟᱫᱚ ᱚᱱᱟ ᱠᱷᱚᱱᱟᱜ ᱱᱤᱛᱚᱜ ᱮ ᱯᱩᱪᱩᱡ ᱟᱠᱟᱱ ᱛᱮ, ᱱᱚᱰᱮ ᱟᱵᱚ ᱥᱚᱧᱡᱚᱭ ᱦᱮᱢᱵᱨᱚᱢ ᱜᱚᱢᱠᱮ ᱡᱟᱦᱟᱸ ᱠᱟᱛᱷᱟᱭ ᱢᱮᱱ ᱠᱮᱫᱟ, ᱛᱚ ᱚᱱᱟ ᱡᱟᱭᱜᱟ ᱠᱷᱚᱱᱮ ᱯᱩᱪᱩᱡ ᱮᱱᱛᱮ ᱱᱤᱛᱚᱜ ᱱᱚᱣᱟᱴᱟᱜ ᱡᱟᱭᱜᱟ ᱨᱮ ᱞᱟᱹᱭᱫᱟᱭ ᱡᱩᱫᱤ ᱦᱟᱸᱜ ᱤᱧᱟᱹᱜ ᱧᱩᱛᱩᱢᱤᱧ ᱵᱟᱹᱭᱥᱟᱹᱣ ᱫᱟᱲᱮᱭᱟᱜᱼᱟ, ᱱᱚᱝᱠᱟᱱᱟᱜ ᱢᱤᱫᱴᱮᱱ ᱞᱚᱠᱠᱷᱚ ᱟᱛᱮ ᱩᱱᱤ ᱦᱚᱸᱭ ᱞᱟᱦᱟᱣ ᱟᱠᱟᱱᱟ᱾ ᱢᱟᱱᱮ ᱱᱩᱭ ᱫᱚ ᱦᱚᱲᱟᱜ ᱡᱚᱢ ᱛᱷᱟᱹᱨᱤ ᱨᱮ ᱠᱷᱟᱹᱵᱞᱟᱹᱣ ᱠᱟᱛᱮ ᱡᱚᱢ ᱞᱮᱠᱟᱱᱤᱡ ᱢᱤᱫᱴᱮᱱ ᱩᱯᱨᱩᱢ ᱵᱩᱡᱷᱟᱹᱜ ᱠᱟᱱ ᱛᱟᱭᱟ᱾ ᱟᱨ ᱱᱩᱠᱩ ᱠᱚᱣᱟᱜ ᱥᱳᱥᱟᱞ ᱢᱤᱰᱤᱭᱟ ᱨᱮ ᱱᱩᱠᱩ ᱡᱟᱦᱟᱸ ᱠᱟᱛᱷᱟ ᱠᱚ, ᱡᱟᱦᱟᱸ ᱞᱮᱠᱟᱱᱟᱜ ᱠᱟᱛᱷᱟ ᱠᱚᱠᱚ ᱨᱚᱲᱮᱫᱼᱟ, ᱱᱚᱣᱟ ᱫᱚ ᱢᱤᱫᱴᱮᱱ ᱟᱹᱭᱩᱨᱤᱭᱟᱹ ᱞᱮᱠᱟᱛᱮ, ᱢᱤᱫᱴᱮᱱ ᱦᱩᱞᱜᱟᱹᱨᱤᱭᱟᱹ ᱞᱮᱠᱟᱛᱮ, ᱢᱤᱫᱴᱮᱱ ᱡᱟᱹᱛᱤ ᱫᱷᱚᱨᱚᱢ ᱫᱩᱞᱟᱹᱲᱤᱭᱟᱹ ᱞᱮᱠᱟᱛᱮ ᱱᱩᱠᱩ ᱠᱚᱣᱟᱜ ᱱᱚᱣᱟ ᱫᱚ ᱠᱳᱱᱳ ᱩᱯᱨᱩᱢ ᱵᱟᱭ ᱵᱩᱡᱷᱟᱹᱜ ᱠᱟᱱᱟ᱾ ᱛᱚ ᱱᱚᱜᱼᱚ ᱱᱚᱝᱠᱟᱱ ᱱᱮᱛᱟ ᱠᱚ ᱟᱵᱚ ᱫᱤᱥᱚᱢ ᱨᱮᱱ ᱥᱟᱱᱟᱢ ᱟᱹᱫᱤᱵᱟᱹᱥᱤ ᱠᱚ, ᱥᱟᱱᱛᱟᱞ ᱠᱚ, ᱥᱟᱱᱟᱢ ᱠᱚ ᱵᱷᱟᱹᱜᱤ ᱪᱮᱦᱨᱟ ᱧᱮᱞ ᱩᱨᱩᱢ ᱫᱚᱨᱠᱟᱨ ᱠᱟᱱᱟ᱾ ᱟᱨᱦᱚᱸ ᱱᱚᱰᱮ ᱢᱤᱫᱴᱮᱱ ᱠᱟᱛᱷᱟ ᱫᱤᱥᱟᱹ ᱦᱤᱡᱩᱜ ᱠᱟᱱᱟ, ᱱᱩᱭ ᱥᱩᱵᱳᱫᱷ ᱦᱟᱸᱥᱫᱟ ᱜᱚᱢᱠᱮ ᱜᱮ ᱮᱥᱮᱠᱟ ᱛᱟᱞᱟᱛᱮ 2001 ᱥᱟᱞ ᱨᱮᱱᱟᱜ ᱡᱚᱱᱚᱜᱚᱱᱚᱱᱟ ᱨᱮ ᱥᱟᱨᱱᱟ ᱫᱷᱚᱨᱚᱢ ᱨᱮᱱᱟᱜ ᱠᱟᱛᱷᱟ ᱠᱚ ᱯᱨᱚᱪᱟᱨ ᱞᱮᱫᱼᱟ᱾ ᱛᱚ ᱱᱩᱠᱩ ᱫᱚ ᱫᱷᱚᱨᱚᱢ ᱠᱳᱰ ᱞᱟᱹᱜᱤᱫ ᱫᱚ ᱵᱟᱝ, ᱫᱷᱚᱨᱚᱢ ᱨᱮᱱᱟᱜ ᱵᱤᱵᱷᱮᱫ ᱵᱮᱱᱟᱣ ᱠᱟᱛᱮ ᱟᱹᱫᱤᱵᱟᱹᱥᱤ ᱠᱚ ᱪᱷᱤᱛᱤ ᱵᱤᱛᱤ ᱨᱮᱱᱟᱜ ᱠᱟᱹᱢᱤ ᱨᱮ ᱡᱚᱯᱲᱟᱣ ᱢᱮᱱᱟᱜ ᱠᱚᱣᱟ᱾ ᱱᱩᱠᱩ ᱫᱚ ᱥᱟᱱᱟᱢ ᱟᱹᱫᱤᱵᱟᱹᱥᱤ ᱠᱚ ᱵᱷᱟᱨᱚᱛ ᱨᱮᱭᱟᱜ ᱥᱚᱝᱵᱤᱫᱷᱟᱱ ᱨᱮ ᱡᱟᱦᱟᱸ ᱦᱚᱠ ᱟᱹᱭᱫᱟᱹᱨ ᱢᱮᱱᱟᱜ ᱛᱟᱵᱚᱱᱟ, ᱱᱚᱣᱟ ᱠᱚ ᱠᱷᱚᱱ ᱯᱩᱪᱩᱡ ᱞᱟᱹᱜᱤᱫ᱾ ᱟᱨ ᱱᱩᱠᱩ ᱵᱤᱵᱷᱤᱱᱱᱚ ᱫᱷᱚᱨᱚᱢ ᱨᱮ ᱦᱟᱹᱴᱤᱧ ᱠᱟᱛᱮ ᱱᱩᱠᱩ ᱟᱹᱫᱤᱵᱟᱹᱥᱤᱭᱟᱜ ᱩᱯᱨᱩᱢ ᱥᱮ ᱚᱥᱛᱤᱛᱛᱚ ᱢᱮᱴᱟᱣ ᱞᱮᱠᱟᱱᱟᱜ ᱢᱤᱫᱴᱮᱱ ᱥᱚᱲᱚᱡᱚᱱᱛᱨᱚ ᱨᱮ ᱥᱮ ᱥᱚᱭᱫᱟ ᱨᱮ ᱢᱮᱱᱟᱜ ᱠᱚ ᱞᱮᱠᱟᱜᱮ ᱟᱴᱠᱟᱨᱚᱜ ᱠᱟᱱᱟ᱾ ᱛᱚ ᱴᱷᱤᱠ ᱜᱮᱭᱟ ᱜᱚᱢᱠᱮ, ᱢᱟ ᱤᱱᱟᱹᱜ ᱜᱟᱱ ᱜᱮ ᱛᱮᱦᱮᱧ ᱫᱚ᱾ ᱥᱟᱱᱟᱢ ᱠᱚᱜᱮ ᱫᱚᱦᱲᱟ ᱛᱮ ᱡᱚᱦᱟᱨ᱾ ᱥᱩᱵᱷᱟᱥ ᱪᱚᱱᱫᱨᱚ ᱢᱟᱱᱰᱤ ᱜᱚᱢᱠᱮ, ᱟᱹᱰᱤ ᱱᱟᱯᱟᱭ ᱫᱤᱥ ᱦᱩᱫᱤᱥ ᱟᱵᱚ ᱛᱟᱞᱟᱨᱮ ᱥᱟᱵ ᱨᱟᱠᱟᱵ ᱠᱮᱫᱟ᱾ ᱱᱚᱣᱟ ᱤᱫᱤ ᱠᱟᱛᱮ ᱫᱚ ᱟᱹᱰᱤ ᱟᱹᱰᱤ ᱥᱟᱨᱦᱟᱣ᱾ ᱟᱨ ᱱᱚᱣᱟ ᱥᱟᱶᱛᱟ ᱥᱟᱸᱫᱮᱥ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚᱜᱮ ᱚᱠᱛᱚ ᱱᱟᱹᱯᱤᱛ ᱥᱚᱢᱚᱭ ᱮᱢ ᱠᱟᱛᱮ ᱯᱮ ᱥᱮᱴᱮᱨ ᱟᱠᱟᱱ ᱛᱟᱵᱚᱱᱟ, ᱱᱚᱣᱟ ᱞᱟᱹᱜᱤᱫ ᱫᱚ ᱟᱹᱰᱤ ᱟᱹᱰᱤ ᱜᱩᱱ ᱢᱟᱱᱟᱣ ᱥᱟᱨᱦᱟᱣ᱾ ᱟᱨ ᱱᱚᱣᱟ ᱪᱮᱱᱮᱞ ᱡᱟᱦᱟᱸᱭ ᱱᱤᱛ ᱦᱚᱸ ᱱᱟᱣᱟ ᱜᱮ ᱢᱮᱱᱟᱜ ᱠᱚ ᱛᱟᱵᱚᱱᱟ, ᱥᱟᱱᱟᱢ ᱠᱚᱜᱮ ᱞᱟᱭᱤᱠ, ᱥᱮᱭᱟᱨ, ᱠᱚᱢᱮᱱᱴ ᱛᱟᱵᱚᱱ ᱯᱮ ᱟᱨ ᱥᱟᱵᱥᱠᱨᱟᱭᱤᱵ ᱠᱟᱛᱮ ᱵᱮᱞ ᱟᱭᱠᱚᱱ ᱜᱷᱚᱱᱴᱤ ᱫᱚ ᱡᱚᱴᱮᱫ ᱛᱚᱨᱟᱣ ᱛᱟᱵᱚᱱ ᱯᱮ᱾ ᱟᱨ ᱢᱟ ᱮᱱᱠᱷᱟᱱ ᱥᱟᱱᱟᱢ ᱠᱚᱜᱮ ᱫᱚᱥᱟᱨ ᱠᱟᱨᱛᱮ ᱡᱚᱦᱟᱨ᱾ ᱦᱚᱸ, ᱡᱚᱦᱟᱨ, ᱡᱚᱦᱟᱨ ᱜᱮ ᱜᱚᱢᱠᱮ᱾ ᱡᱚᱦᱟᱨ, ᱡᱚᱦᱟᱨ᱾ ᱦᱚᱸ, ᱢᱟ ᱡᱚᱦᱟᱨ᱾ ᱦᱮᱸ, ᱡᱚᱦᱟᱨ᱾